ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ ᱛᱮᱦᱮᱧᱟᱜ ᱠᱷᱚᱵᱚᱨ᱾ ᱡᱷᱚᱛᱚ ᱢᱤᱫ ᱠᱟᱛᱮ ᱠᱚ ᱩᱭᱦᱟᱹᱨ ᱞᱮᱫᱟ ᱫᱤᱥᱚᱢ ᱯᱟᱨᱜᱟᱱᱟ ᱱᱤᱛᱭᱟᱱᱚᱱᱫᱚ ᱦᱮᱢᱵᱨᱚᱢ ᱡᱮ ᱟᱵᱚ ᱢᱤᱫᱚᱜ ᱦᱩᱭᱩᱜ ᱛᱟᱵᱚᱱᱟ᱾ ᱛᱟᱨ ᱢᱤᱫᱚᱜ ᱠᱚᱨᱛᱮ ᱜᱮᱞᱮ 2013 ᱥᱟᱞ ᱨᱮ ᱱᱚᱣᱟ ᱠᱚ ᱚᱸᱰᱮ ᱠᱚ ᱵᱮᱱᱟᱣ ᱞᱮᱫᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱟᱨ ᱵᱮᱱᱟᱣ ᱯᱚᱨ ᱪᱮᱫ ᱵᱚᱱ ᱧᱮᱞ ᱠᱮᱫᱟ? ᱪᱮᱫ ᱵᱚᱱ ᱧᱮᱞ ᱠᱮᱫᱟ? ᱱᱚᱰᱮ ᱢᱤᱫᱴᱮᱱ ᱠᱚ ᱦᱮᱰ ᱚᱯᱷᱤᱥ ᱠᱚ ᱯᱟᱞᱴᱟᱣ ᱮᱫᱟ, ᱦᱟᱸᱰᱮ ᱢᱤᱫᱴᱮᱱ ᱦᱮᱰ ᱚᱯᱷᱤᱥ ᱠᱚ ᱯᱟᱞᱴᱟᱣ ᱮᱫᱟ, ᱱᱚᱰᱮ ᱢᱤᱫᱴᱮᱱ ᱦᱮᱰ ᱚᱯᱷᱤᱥ ᱠᱚ ᱯᱟᱞᱴᱟᱣ ᱮᱫᱟ᱾ ᱠᱤᱱᱛᱩ ᱪᱮᱫ ᱞᱟᱵᱷ ᱢᱮᱱᱟᱜᱼᱟ? ᱟᱵᱚ ᱜᱮᱵᱚᱱ ᱦᱟᱹᱴᱤᱧ ᱠᱟᱛᱮ ᱪᱮᱫ ᱞᱟᱵᱷ ᱦᱩᱭᱩᱜᱼᱟ? ᱟᱵᱚ ᱟᱵᱚ ᱠᱷᱟᱹᱯᱟᱹᱨᱤ ᱠᱟᱛᱮ ᱪᱮᱫ ᱞᱟᱵᱷ ᱦᱩᱭᱩᱜᱼᱟ? ᱪᱮᱫ ᱦᱚᱸ ᱞᱟᱵᱷ ᱵᱟᱹᱱᱩᱜᱼᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱚᱠᱚᱭ ᱠᱷᱟᱹᱛᱤᱨ ᱛᱮ ᱵᱮᱱᱟᱣ ᱮᱱᱟ, ᱪᱮᱫ ᱞᱟᱹᱜᱤᱫ ᱛᱮ ᱵᱮᱱᱟᱣ ᱮᱱᱟ, ᱟᱹᱵᱤᱱ ᱞᱟᱹᱭ ᱦᱚᱴᱚ ᱟᱯᱮ ᱠᱟᱱᱟ᱾ ᱤᱧ ᱡᱮᱴᱟᱧ ᱵᱩᱡᱷᱟᱹᱣ ᱟᱠᱟᱫᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱟᱵᱚ ᱦᱚᱲᱟᱜ ᱵᱤᱨᱩᱫᱷ ᱛᱮᱫᱚ ᱵᱟᱝ ᱛᱮᱭᱟᱨ ᱟᱠᱟᱱᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱟᱵᱚ ᱦᱚᱲ ᱦᱚᱲ ᱵᱚᱱ ᱛᱟᱯᱟᱢᱟ, ᱚᱱᱟ ᱞᱟᱹᱜᱤᱫ ᱫᱚ ᱵᱟᱝ ᱛᱮᱭᱟᱨ ᱟᱠᱟᱱᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱟᱵᱚᱣᱟᱜ ᱦᱤᱥᱟᱹ ᱦᱩᱥᱤ ᱛᱟᱦᱮᱱᱟ, ᱚᱱᱟ ᱞᱟᱹᱜᱤᱫ ᱫᱚ ᱵᱟᱝ ᱛᱮᱭᱟᱨ ᱟᱠᱟᱱᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱟᱢ ᱢᱤᱫᱴᱟᱝ ᱯᱟᱨᱜᱟᱱᱟ ᱠᱟᱱᱟ, ᱤᱧ ᱢᱤᱫᱴᱟᱝ ᱯᱟᱨᱜᱟᱱᱟ, ᱟᱢᱤᱧ ᱫᱟᱱ ᱠᱟᱛᱮᱧ ᱩᱰᱩᱠ ᱢᱮᱭᱟ, ᱟᱯᱮᱧ ᱫᱟᱱ ᱯᱮᱭᱟ, ᱚᱱᱠᱟᱱᱟᱜ ᱠᱟᱛᱷᱟ ᱠᱚᱫᱚ ᱞᱟᱹᱭ ᱨᱮᱱᱟᱜ ᱯᱟᱨᱜᱟᱱᱟ ᱢᱚᱦᱚᱞ ᱫᱚ ᱵᱟᱝ ᱠᱟᱱᱟ᱾ ᱯᱟᱨᱜᱟᱱᱟ ᱫᱚ ᱢᱚᱦᱚᱞ ᱫᱚ ᱦᱩᱭᱩᱜ ᱠᱟᱱᱟ ᱟᱵᱚᱨᱮᱱ ᱡᱟᱹᱛᱤ ᱠᱚ, ᱟᱵᱚᱨᱮᱱ ᱵᱚᱭᱦᱟ ᱠᱚ, ᱚᱠᱚᱭ ᱠᱚ, ᱚᱠᱚᱭ ᱫᱤᱠᱩ ᱠᱚ ᱟᱵᱚ ᱠᱚ ᱨᱚᱰᱚᱡᱮᱫ ᱵᱚᱱᱟ, ᱠᱚᱪᱞᱚᱱᱮᱫ ᱵᱚᱱᱟ, ᱚᱠᱚᱭ ᱠᱚ ᱟᱵᱚ ᱠᱚ ᱫᱟᱞᱮᱫ ᱵᱚᱱᱟ, ᱟᱵᱚᱨᱮᱱ ᱟᱭᱳ ᱪᱮᱛᱟᱱ ᱱᱟᱦᱟᱪᱟᱨ ᱪᱟᱞᱟᱜ ᱠᱟᱱᱟ, ᱟᱵᱚ ᱟᱭᱳ ᱪᱮᱛᱟᱱ ᱨᱮᱠᱚ ᱵᱮᱵᱟᱹᱲᱤᱡ ᱠᱚ ᱠᱟᱹᱢᱤᱭᱮᱫᱟ, ᱚᱱᱟ ᱞᱟᱹᱜᱤᱫ ᱛᱮᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱟᱨ ᱪᱮᱫ ᱟᱵᱚᱣᱟᱜ ᱡᱟᱦᱟᱸ ᱥᱚᱨᱠᱟᱨᱟᱜ ᱦᱚᱠ ᱢᱮᱱᱟᱜᱼᱟ, ᱥᱚᱨᱠᱟᱨᱟᱜ ᱥᱚᱝᱵᱤᱫᱷᱟᱱ ᱨᱮ ᱡᱟᱦᱟᱸ ᱟᱵᱚᱣᱟᱜ ᱟᱹᱨᱤ ᱠᱚ ᱢᱮᱱᱟᱜᱼᱟ, ᱥᱚᱨᱠᱟᱨᱟᱜ ᱥᱚᱝᱵᱤᱫᱷᱟᱱ ᱨᱮ ᱡᱟᱦᱟᱸ ᱟᱵᱚ ᱦᱚᱠ ᱮ ᱮᱢ ᱟᱠᱟᱫ ᱠᱚᱣᱟ ᱟᱵᱚ ᱟᱹᱫᱤᱵᱟᱹᱥᱤ ᱠᱚ, ᱚᱱᱟ ᱪᱮᱛᱟᱱ ᱨᱮ ᱡᱟᱦᱟᱸᱭ ᱠᱚ ᱵᱮᱵᱟᱹᱲᱤᱡ ᱠᱚ ᱠᱟᱹᱢᱤ ᱠᱟᱱᱟ, ᱚᱠᱚᱭ ᱯᱨᱚᱥᱟᱥᱚᱱ ᱥᱮ ᱚᱠᱚᱭ ᱨᱟᱡᱽᱟᱹᱨᱤ ᱱᱮᱛᱟ ᱠᱚ ᱟᱨ ᱚᱠᱚᱭ ᱫᱤᱠᱩ ᱦᱚᱲ ᱠᱚ, ᱩᱱᱠᱩ ᱠᱚ ᱵᱤᱨᱩᱫᱷ ᱨᱮ ᱟᱵᱚᱣᱟᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱟᱱᱟ᱾ ᱟᱨ ᱢᱤᱫᱴᱟᱝ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱠᱟᱱᱟ ᱟᱢᱨᱮᱱ ᱟᱭᱳ ᱦᱚᱲ, ᱟᱢᱨᱮᱱ ᱦᱚᱯᱚᱱ ᱮᱨᱟ, ᱟᱢᱨᱮᱱ ᱵᱚᱦᱤᱱ ᱠᱚ ᱡᱟᱦᱟᱸᱭ ᱠᱚ ᱱᱤᱨᱡᱟᱛᱚᱱᱮᱫ ᱠᱚᱣᱟ, ᱚᱱᱟ ᱱᱤᱨᱡᱟᱛᱚᱱ ᱵᱤᱨᱩᱫᱷ ᱨᱮ ᱛᱤᱸᱜᱩ ᱨᱟᱠᱟᱵᱟᱭ ᱩᱱᱤ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱱᱚᱣᱟ ᱞᱟᱹᱜᱤᱫ ᱛᱮᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱟᱢ ᱚᱠᱟ ᱥᱮᱫ ᱮᱢ ᱪᱟᱞᱟᱜ ᱠᱟᱱᱟ ᱨᱟᱡᱽᱟᱹᱨᱤ ᱞᱟᱹᱜᱤᱫ, ᱟᱢ ᱞᱮ ᱴᱷᱩᱠᱟᱹᱣ ᱢᱮᱭᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮ᱾ ᱟᱢ ᱦᱚᱸ ᱚᱠᱟ ᱥᱮᱫ ᱨᱟᱡᱽᱱᱤᱛᱤᱢ ᱪᱟᱞᱟᱜ ᱠᱟᱱᱟ, ᱟᱢ ᱴᱷᱩᱠᱟᱹᱣ ᱞᱟᱹᱜᱤᱫ ᱟᱞᱮ ᱨᱟᱡᱽᱱᱤᱛᱤ ᱵᱟᱨᱮ ᱨᱮ ᱵᱟᱝ ᱠᱟᱱᱟ᱾ ᱚᱱᱟ ᱫᱚ ᱡᱷᱚᱛᱚ ᱦᱚᱲᱟᱜ ᱚᱫᱷᱤᱠᱟᱨ ᱢᱮᱱᱟᱜᱼᱟ᱾ ᱟᱵᱚ ᱥᱟᱶᱛᱟ ᱨᱮ ᱡᱟᱦᱟᱸ ᱨᱮᱜᱮ ᱯᱮ ᱯᱟᱨᱴᱤᱭᱮ, ᱡᱟᱦᱟᱸ ᱨᱮᱜᱮ ᱯᱮ ᱛᱟᱦᱮᱱ, ᱡᱟᱦᱟᱸ ᱨᱮᱯᱮ MP ᱮ, ᱡᱟᱦᱟᱸ ᱨᱮᱯᱮ MLA, ᱟᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱡᱷᱚᱛᱚ ᱜᱮ ᱟᱵᱚᱨᱮᱱ ᱠᱟᱱᱟ ᱠᱚ, ᱟᱞᱮ ᱫᱚᱞᱮ ᱢᱮᱥᱟ ᱯᱮᱭᱟ᱾ ᱟᱢ ᱦᱚᱸ ᱢᱤᱫᱴᱟᱝ MP ᱠᱟᱱᱟᱢ, ᱩᱱᱤ ᱦᱚᱸ ᱢᱤᱫᱴᱟᱝ MP ᱠᱟᱱᱟᱭ, ᱮᱴᱟᱜ ᱯᱟᱨᱴᱤ ᱨᱮ ᱦᱟᱹᱱᱤ ᱢᱤᱫᱴᱟᱝ ᱜᱮ᱾ ᱟᱢ ᱫᱚ ᱱᱚᱣᱟ ᱥᱟᱶᱛᱟ ᱨᱮᱫᱚ ᱟᱢ ᱫᱚ ᱦᱚᱲ ᱵᱷᱩᱞᱟᱹᱣ ᱜᱮ ᱢᱮᱱᱟᱜᱼᱟ᱾ ᱥᱟᱶᱛᱟ ᱞᱟᱹᱜᱤᱫ ᱡᱩᱫᱤᱢ ᱨᱚᱲᱟ, ᱥᱟᱶᱛᱟ ᱞᱟᱹᱜᱤᱫ ᱡᱩᱫᱤᱢ ᱨᱚᱲᱟ, ᱛᱟᱦᱞᱮ ᱟᱢ ᱦᱚᱸᱞᱮ ᱟᱛᱟᱝ ᱫᱟᱨᱟᱢ ᱢᱮᱭᱟ ᱵᱟᱦᱟ ᱢᱟᱞᱟ ᱠᱟᱛᱮ᱾ ᱛᱮᱦᱮᱧ 2 ᱛᱟᱹᱨᱤᱠᱷ ᱤᱧ ᱦᱚᱸ ᱵᱟᱦᱟ ᱢᱟᱞᱟ ᱛᱮᱠᱚ ᱟᱛᱟᱝ ᱫᱟᱨᱟᱢ ᱠᱤᱫᱤᱧᱟ᱾ ᱛᱮᱦᱮᱧ ᱪᱮᱭᱟᱨᱢᱮᱱ ᱦᱮᱡ ᱠᱟᱱᱟ, ᱤᱧ ᱦᱚᱸ ᱵᱟᱦᱟ ᱢᱟᱞᱟ ᱛᱮᱠᱚ ᱟᱛᱟᱝ ᱫᱟᱨᱟᱢ ᱠᱤᱫᱤᱧᱟ᱾ ᱪᱮᱫᱟᱜ? ᱟᱹᱞᱤᱧ ᱫᱚᱞᱤᱧ ᱦᱮᱡ ᱟᱠᱟᱱᱟ ᱛᱮᱦᱮᱧ ᱥᱟᱶᱛᱟ ᱨᱮᱱᱟᱜ ᱠᱟᱛᱷᱟ ᱞᱟᱹᱭ ᱞᱟᱹᱜᱤᱫ ᱛᱮ, ᱥᱟᱶᱛᱟ ᱠᱟᱛᱷᱟ ᱟᱸᱡᱚᱢ ᱞᱟᱹᱜᱤᱫ ᱛᱮ᱾ ᱛᱤᱱᱟᱹᱜ ᱞᱤᱧ ᱠᱟᱹᱢᱤ ᱫᱟᱲᱮᱭᱟᱜᱼᱟ, ᱚᱱᱟ ᱫᱚ ᱢᱟᱨᱟᱝ ᱠᱟᱛᱷᱟ ᱫᱚ ᱵᱟᱝ ᱠᱟᱱᱟ᱾ ᱦᱚᱸᱜᱼᱚᱭ ᱡᱮ ᱟᱯᱮᱭᱟᱜ ᱥᱩᱨ ᱨᱮᱞᱤᱧ ᱥᱮᱴᱮᱨ ᱟᱠᱟᱱᱟ, ᱦᱚᱸᱜᱼᱚᱭ ᱡᱮ ᱟᱯᱮᱭᱟᱜ ᱫᱩᱠ ᱥᱩᱠ ᱞᱤᱧ ᱟᱸᱡᱚᱢ ᱮᱫᱟ, ᱟᱹᱞᱤᱧ ᱦᱚᱸ ᱠᱟᱹᱴᱤᱡ ᱟᱹᱞᱤᱧᱟᱜ ᱡᱚᱛᱷᱟᱡᱚᱛᱷᱚ ᱡᱟᱭᱜᱟ ᱨᱮ ᱟᱹᱞᱤᱧᱟᱜ ᱠᱟᱛᱷᱟ, ᱱᱤᱥᱪᱚᱭ ᱟᱯᱮᱭᱟᱜ ᱠᱟᱛᱷᱟ ᱫᱚᱞᱤᱧ ᱞᱟᱹᱭᱟ ᱵᱟᱭ ᱠᱤ? ᱵᱟᱹᱞᱤᱧ ᱞᱟᱹᱭᱟ? ᱱᱩᱱᱟᱹᱜ ᱠᱚ ᱮᱴᱠᱮᱴᱚᱬᱮᱜ ᱠᱟᱱᱟ ᱟᱞᱮ ᱨᱮᱱ ᱢᱟᱹᱡᱷᱤ ᱦᱚᱯᱚᱱ᱾ ᱛᱮᱦᱮᱧ ᱟᱞᱮᱭᱟᱜ ᱠᱚᱞ ᱵᱟᱝ, ᱫᱟᱜ ᱵᱟᱝ ᱪᱟᱞᱟᱜ ᱠᱟᱱᱟ, ᱟᱨ ᱪᱮᱭᱟᱨᱢᱮᱱ ᱠᱤ ᱵᱚᱦᱚᱜ ᱨᱮ ᱵᱟᱝ ᱵᱚᱞᱚᱣᱟᱭ ᱠᱟᱱᱟ? ᱴᱷᱤᱠ ᱡᱟᱭᱜᱟ ᱨᱮ ᱞᱟᱹᱞᱟᱹᱭᱟ᱾ ᱤᱧ ᱰᱟᱠᱛᱟᱨ ᱮᱢ ᱥᱚᱨᱮᱱ, ᱤᱧ ᱠᱤ ᱛᱮᱦᱮᱧ ᱟᱯᱮ ᱴᱷᱮᱱ ᱡᱟ ᱠᱚᱧ ᱟᱸᱡᱚᱢ ᱠᱮᱫᱟ, ᱤᱧ ᱠᱤ ᱵᱟᱹᱧ ᱞᱟᱹᱞᱟᱹᱭᱟ? ᱪᱮᱫᱟᱜ ᱨᱮ ᱞᱟᱹᱞᱟᱹᱭᱟ? ᱛᱚᱵᱮ ᱟᱯᱮ ᱫᱚ ᱵᱟᱯᱮ ᱵᱩᱡᱷᱟᱹᱣ ᱫᱟᱲᱮᱭᱟᱜᱼᱟ ᱪᱮᱫ ᱞᱮᱠᱟ ᱠᱟᱛᱮ ᱠᱳᱞᱠᱟᱛᱟ ᱨᱮ ᱞᱟᱹᱲᱦᱟᱹᱭ ᱪᱟᱞᱟᱜ ᱠᱟᱱᱟ, ᱪᱮᱫ ᱞᱮᱠᱟ ᱠᱟᱛᱮ ᱠᱳᱞᱠᱟᱛᱟ ᱨᱮ ᱞᱟᱹᱲᱦᱟᱹᱭ ᱮᱫᱟ, ᱚᱱᱟ ᱫᱚ ᱟᱯᱮ ᱫᱚ ᱢᱮᱫ ᱛᱮᱫᱚ ᱵᱟᱯᱮ ᱧᱮᱧᱟᱢᱟ᱾ ᱡᱟᱦᱟᱸᱭ ᱢᱮᱱᱟᱜ ᱟᱠᱟᱫ ᱠᱚᱣᱟ ᱤᱧ ᱥᱩᱨ ᱨᱮ, ᱟᱵᱚ ᱡᱮᱞᱟ ᱯᱟᱨᱜᱟᱱᱟ, ᱵᱚᱨᱛᱚᱢᱟᱱ ᱡᱮᱞᱟ ᱯᱟᱨᱜᱟᱱᱟ ᱱᱚᱱᱫᱚ ᱪᱚᱨᱚᱱ ᱦᱟᱸᱥᱫᱟ, ᱡᱟᱦᱟᱸᱭ ᱫᱚ ᱢᱮᱱᱟᱜ ᱟᱠᱟᱫ ᱠᱚᱣᱟ ᱟᱨᱚ ᱚᱱᱟ ᱯᱟᱨᱜᱟᱱᱟ ᱠᱚ ᱪᱮᱛᱟᱱ ᱫᱷᱟᱯ ᱨᱮ, ᱩᱱᱠᱩ ᱠᱚ ᱵᱩᱡᱷᱟᱹᱣ ᱮᱫᱟ ᱪᱮᱫ ᱞᱮᱠᱟ ᱠᱟᱛᱮ ᱟᱵᱚ ᱯᱩᱞᱤᱥ ᱯᱨᱚᱥᱟᱥᱚᱱ ᱴᱷᱮᱱ ᱠᱳᱭᱯᱷᱤᱭᱚᱛ ᱮᱢ ᱦᱩᱭᱩᱜ ᱠᱟᱱᱟ᱾ ᱯᱩᱞᱤᱥ ᱯᱨᱚᱥᱟᱥᱚᱱ ᱪᱮᱫ ᱞᱮᱠᱟ ᱠᱟᱛᱮ ᱟᱵᱚᱨᱮᱱ ᱵᱤᱱᱟᱹ ᱫᱳᱥᱤ ᱛᱮ ᱵᱤᱱᱟᱹ ᱯᱟᱨᱜᱟᱱᱟ ᱠᱚ ᱟᱵᱚ ᱠᱚ ᱡᱮᱞ ᱨᱮᱠᱚ ᱥᱟᱢᱵᱟᱣᱮᱫ ᱵᱚᱱᱟ᱾ ᱛᱮᱦᱮᱧ ᱫᱚ ᱚᱱᱟ ᱠᱚᱫᱚ ᱚᱠᱚᱭᱮ ᱨᱳᱫᱟ? ᱛᱮᱦᱮᱧ ᱡᱩᱫᱤ ᱟᱵᱚ ᱵᱚᱦᱚᱜ ᱵᱟᱭ ᱛᱟᱦᱮᱱ ᱠᱷᱟᱱ, ᱡᱟᱭᱦᱳᱠ, ᱵᱚᱦᱚᱜ ᱠᱟᱛᱷᱟᱧ ᱞᱟᱹᱭ ᱠᱮᱫ ᱠᱷᱟᱱ, ᱟᱨ ᱢᱤᱫᱴᱟᱝ ᱦᱩᱰᱤᱧ ᱦᱩᱰᱤᱧ ᱢᱤᱫᱴᱟᱝ ᱜᱚᱞᱯᱚᱧ ᱞᱟᱹᱭᱮᱫ ᱛᱟᱵᱚᱱᱟ᱾ ᱦᱩᱰᱤᱧ ᱢᱟᱪᱷᱟ, ᱟᱯᱮ ᱢᱟᱱᱮ ᱵᱩᱡᱷᱟᱹᱣ ᱞᱟᱹᱜᱤᱫ᱾ ᱢᱤᱫᱴᱟᱝ ᱰᱟᱝᱨᱟ, ᱟᱵᱚ ᱩᱱᱤ ᱪᱮᱭᱟᱨᱢᱮᱱ ᱵᱚᱱ ᱵᱟᱲᱟᱭᱟ, ᱜᱚᱞᱯᱚ ᱫᱚ ᱩᱱᱤᱧ ᱵᱟᱲᱟᱭᱟ ᱛᱮ ᱤᱧ ᱞᱟᱹᱭᱫᱟ, ᱛᱚ ᱡᱚᱛᱚ ᱫᱚ ᱯᱮ ᱵᱟᱲᱟᱭ ᱜᱮᱭᱟ, ᱤᱧ ᱞᱟᱹᱭᱟ᱾ ᱡᱮ ᱢᱤᱫᱴᱟᱝ ᱨᱟᱡᱟ ᱨᱮ ᱢᱤᱫᱴᱟᱝ ᱰᱟᱝᱨᱟ ᱢᱮᱱᱟᱭᱟ, ᱟᱹᱰᱤ ᱩᱛᱟᱹᱨ ᱛᱚᱣᱟᱭᱟ, ᱟᱹᱰᱤ ᱩᱛᱟᱹᱨ ᱰᱟᱝᱨᱟ ᱢᱮᱱᱟᱜ ᱠᱚᱣᱟ, ᱢᱤᱫᱴᱟᱝ ᱫᱚ ᱵᱟᱝ, ᱟᱹᱰᱤ ᱩᱛᱟᱹᱨ ᱢᱮᱱᱟᱜ ᱠᱟᱜ ᱠᱚᱣᱟ᱾ ᱢᱤᱫ ᱫᱤᱱ ᱩᱱᱤ ᱰᱟᱝᱨᱟ, ᱢᱟᱱᱮ ᱡᱟᱦᱟᱸ ᱜᱟᱹᱭ ᱛᱚᱣᱟᱭᱟᱭ, ᱩᱱᱤ ᱪᱤᱠᱟᱹ ᱠᱟᱫᱟᱭ, ᱵᱤᱨ ᱥᱮᱫ ᱥᱮᱱ ᱠᱟᱛᱮ ᱢᱤᱫᱴᱟᱝ ᱯᱩᱠᱷᱨᱤ ᱨᱮ ᱫᱟᱜ ᱨᱮ ᱟᱬᱜᱚᱭᱮᱱᱟ, ᱢᱟᱱᱮ ᱫᱟᱜ ᱧᱩ᱾ ᱫᱟᱜ ᱧᱩ ᱟᱬᱜᱚ ᱠᱟᱛᱮ ᱜᱮ ᱦᱟᱱᱟ ᱯᱟᱨ ᱨᱮ ᱢᱤᱫᱴᱟᱝ ᱛᱟᱹᱨᱩᱵ ᱮ ᱛᱟᱦᱮᱸ ᱠᱟᱱᱟ᱾ ᱥᱮ ᱠᱩᱞ, ᱠᱩᱞ ᱜᱮ ᱛᱚ ᱛᱟᱹᱨᱩᱵ ᱠᱚ ᱢᱮᱛᱟ ᱠᱚᱣᱟ, ᱠᱩᱞ᱾ ᱦᱮᱸ, ᱮᱠᱫᱚᱢ ᱠᱩᱞᱮ ᱛᱟᱦᱮᱸ ᱠᱟᱱᱟ᱾ ᱩᱱᱤ ᱫᱟᱹᱲ ᱟᱹᱜᱩᱭᱮᱫᱟᱭ ᱩᱱᱤ ᱡᱚᱡᱚᱢ ᱞᱟᱹᱜᱤᱫ ᱛᱮ᱾ ᱟᱫᱚ ᱡᱮᱢᱱᱤ ᱫᱟᱹᱲ ᱟᱹᱜᱩᱭᱮᱫᱟᱭ, ᱩᱱᱤ ᱫᱚ ᱮᱢᱚᱱᱮ ᱫᱟᱹᱲ ᱟᱹᱜᱩᱭᱮᱫᱟ, ᱢᱟᱱᱮ ᱩᱱᱤ ᱰᱟᱹᱝᱨᱤ ᱫᱚ ᱟᱫᱚ ᱵᱩᱡᱽ ᱟᱠᱟᱫᱟᱭ ᱡᱮ ᱱᱤᱛᱚᱜ ᱫᱚ ᱩᱱᱤ ᱠᱩᱞ ᱫᱚᱭ ᱡᱚᱢᱤᱧ ᱜᱮᱭᱟᱭ, ᱚᱠᱟ ᱥᱮᱫ ᱤᱧ ᱫᱟᱹᱲᱟ, ᱮᱠᱞᱟ ᱜᱤᱭᱟᱹᱧ, ᱤᱧ ᱨᱮᱱ ᱯᱟᱞ ᱢᱟ ᱟᱹᱰᱤ ᱥᱟᱺᱜᱤᱧ ᱨᱮ, ᱤᱧ ᱢᱟ ᱫᱟᱜ ᱪᱮᱛᱟᱱ ᱛᱤᱧ ᱦᱮᱡ ᱞᱮᱱᱟ ᱱᱚᱣᱟ ᱯᱩᱠᱷᱨᱤ ᱨᱮ᱾ ᱩᱱᱨᱮ ᱪᱤᱠᱟᱹ ᱠᱮᱫᱟᱭ, ᱩᱱᱤ ᱰᱟᱹᱝᱨᱤ ᱫᱚ ᱪᱤᱠᱟᱹ ᱠᱮᱫᱟᱭ, ᱥᱚᱰᱮ ᱢᱟᱛᱟ ᱩᱱᱤ ᱠᱩᱞ ᱦᱤᱡᱩᱜ ᱞᱟᱦᱟ ᱨᱮᱜᱮ ᱩᱱᱤ ᱟᱫᱚ ᱟᱹᱰᱤ ᱢᱟᱨᱟᱝ ᱯᱟᱸᱠ ᱨᱮ ᱫᱚᱱ ᱠᱷᱟᱸᱡᱚᱭᱮᱱᱟ, ᱟᱹᱰᱤ ᱢᱟᱨᱟᱝ ᱫᱚᱱ ᱠᱟᱛᱮ ᱯᱟᱸᱠ ᱨᱮ ᱫᱚᱱ ᱠᱷᱟᱸᱡᱚᱭᱮᱱᱟ, ᱟᱹᱰᱤ ᱥᱟᱺᱜᱤᱧ ᱮ ᱫᱚᱱ ᱠᱮᱫᱟ, ᱯᱟᱸᱠ ᱨᱮ ᱠᱷᱟᱸᱡᱚᱭᱮᱱᱟ, ᱯᱩᱠᱷᱨᱤ ᱯᱟᱸᱠ ᱨᱮᱜᱮ ᱵᱚᱞᱚᱭᱮᱱᱟ᱾ ᱯᱟᱸᱠ ᱢᱟ ᱵᱩᱡᱷᱟᱹᱣ ᱟᱯᱮ ᱛᱚ, ᱯᱟᱸᱠ᱾ ᱛᱟᱦᱞᱮ ᱚᱱᱟ ᱯᱟᱸᱠ ᱨᱮ ᱫᱚᱱ ᱠᱷᱟᱸᱡᱚᱭᱮᱱᱟ, ᱟᱫᱚ 10 ᱦᱟᱛ ᱫᱷᱟᱹᱨ ᱥᱟᱺᱜᱤᱧ ᱨᱮ ᱰᱟᱝᱨᱟ᱾ ᱠᱩᱞ ᱦᱚᱸᱭ ᱪᱤᱠᱟᱹ ᱠᱮᱫᱟ, ᱰᱟᱝᱨᱟ ᱩᱱᱤ ᱠᱩᱞᱮ ᱞᱟᱹᱭ ᱜᱚᱫ ᱠᱮᱫᱟ, "ᱥᱟᱞᱟ ᱰᱟᱝᱨᱟ, ᱟᱢ ᱡᱟᱦᱟᱸ ᱛᱤᱥ ᱜᱮᱢ ᱫᱚᱱᱟ, ᱤᱧ ᱦᱚᱸᱧ ᱫᱚᱱᱟ᱾" ᱟᱡ ᱦᱚᱸᱭ ᱫᱚᱱ ᱠᱟᱫᱟ, ᱢᱟᱱᱮ 2 ᱦᱟᱛ ᱵᱟᱭ ᱛᱤᱭᱳᱜ ᱫᱟᱲᱮᱭᱟᱫᱮᱭᱟ᱾ ᱟᱨ ᱵᱟᱭ ᱛᱤᱭᱳᱜ ᱫᱟᱲᱮᱭᱟᱫᱮ ᱠᱷᱟᱱ ᱪᱤᱠᱟᱹᱭᱟᱭ? ᱩᱱᱤ ᱠᱩᱞ ᱵᱟᱭ ᱛᱤᱭᱳᱜ ᱫᱟᱲᱮᱭᱟᱜ ᱠᱷᱟᱱ ᱪᱤᱠᱟᱹᱭᱟᱭ? ᱟᱫᱚ ᱨᱟᱜᱚᱲ ᱵᱟᱜᱚᱲᱚᱜ ᱠᱟᱱᱟᱭ ᱡᱚᱢ ᱞᱟᱹᱜᱤᱫ ᱛᱮ᱾ ᱟᱨ ᱦᱟᱹᱱᱤ ᱦᱚᱸᱭ ᱵᱚᱦᱚᱜ ᱛᱮ ᱩᱰᱩᱠ ᱠᱟᱱ ᱛᱟᱭᱟ ᱰᱟᱝᱨᱟᱣᱟᱜ, ᱟᱨ ᱯᱟᱸᱠ ᱨᱮ ᱠᱤᱱ ᱠᱷᱟᱸᱡᱚ ᱠᱟᱱᱟ, ᱚᱠᱚᱭ ᱦᱚᱸ ᱚᱠᱚᱭ ᱴᱷᱮᱱ ᱵᱟᱹᱠᱤᱱ ᱥᱩᱨ ᱫᱟᱲᱮᱭᱟᱜ ᱠᱟᱱᱟ᱾ ᱯᱟᱸᱠ ᱨᱮᱱᱟᱜ ᱫᱟᱨᱮ ᱩᱱᱠᱤᱱ ᱫᱚ ᱛᱤᱱᱟᱹᱜ ᱫᱟᱜ ᱥᱟᱵ ᱠᱟᱛᱮ, ᱡᱚᱛᱚ ᱠᱤᱱ ᱥᱟᱵ ᱠᱟᱛᱮ ᱠᱤᱱ ᱞᱟᱴᱷᱟᱜ ᱠᱟᱱᱟ, ᱵᱟᱹᱠᱤᱱ ᱦᱟᱱᱛᱮ ᱱᱟᱛᱮ ᱫᱟᱲᱮᱭᱟᱜ ᱠᱟᱱᱟ᱾ ᱟᱫᱚ ᱩᱱᱤ ᱛᱟᱹᱨᱩᱵ ᱮ ᱞᱟᱹᱭᱫᱟ, ᱩᱱᱤ ᱠᱩᱞᱮ ᱞᱟᱹᱭᱫᱟ, "ᱰᱟᱝᱨᱟ, ᱥᱟᱞᱟ ᱫᱚᱱ ᱦᱚᱸᱢ ᱫᱚᱱ ᱠᱮᱫᱟ, ᱟᱫᱚ ᱚᱱᱟ ᱯᱩᱠᱷᱨᱤ ᱚᱱᱟ ᱯᱟᱸᱠ ᱨᱮᱜᱮᱢ ᱫᱚᱱ, ᱱᱟᱦᱟᱭ ᱠᱟᱹᱴᱤᱡ ᱤᱧ ᱡᱚᱢ ᱠᱮᱢᱟ, ᱠᱟᱹᱴᱤᱡ ᱟᱹᱰᱤ ᱜᱷᱟᱹᱲᱤᱡ ᱮᱢ ᱵᱟᱧᱪᱟᱣ ᱛᱟᱦᱮᱸ ᱠᱚᱜᱼᱟ᱾ ᱟᱨ ᱤᱧ ᱦᱚᱸ ᱮᱢᱚᱱᱮᱢ ᱠᱤᱫᱤᱧᱟ ᱵᱟᱝ, ᱤᱧ ᱦᱚᱸ ᱟᱫᱚ ᱵᱟᱹᱧ ᱡᱚᱢ ᱫᱟᱲᱮ ᱠᱮᱭᱟ, ᱤᱧ ᱦᱚᱸ ᱱᱚᱰᱮᱢ ᱛᱷᱚᱠᱚ ᱵᱚᱠᱚ ᱠᱤᱫᱤᱧᱟ᱾ ᱦᱮᱸ, ᱵᱟᱱᱟ ᱦᱚᱲ ᱜᱮᱞᱟᱝ ᱱᱤᱛᱚᱜ ᱫᱚᱞᱟᱝ ᱜᱩᱡᱩᱜᱼᱟ᱾ ᱟᱢ ᱦᱚᱸ ᱯᱟᱸᱠ ᱠᱷᱚᱱ ᱵᱟᱢ ᱩᱰᱩᱠ ᱫᱟᱲᱮᱭᱟᱜᱼᱟ, ᱤᱧ ᱦᱚᱸ ᱯᱟᱸᱠ ᱠᱷᱚᱱ ᱵᱟᱝ, ᱱᱤᱛᱚᱜ ᱫᱚ ᱵᱟᱱᱟ ᱦᱚᱲ ᱜᱮᱞᱟᱝ ᱜᱩᱡᱩᱜᱼᱟ᱾ ᱟᱨ ᱱᱟᱦᱟᱭ ᱯᱟᱸᱠ ᱨᱮ ᱡᱩᱫᱤᱢ ᱛᱟᱦᱮᱸ ᱞᱮᱱᱠᱷᱟᱱ ᱠᱷᱟᱹᱞᱤ ᱛᱤᱧ ᱵᱟᱧᱪᱟᱣ ᱫᱚᱦᱚ ᱠᱮᱢᱟ, ᱠᱟᱴᱟ ᱜᱮ ᱱᱟᱦᱟᱜ ᱤᱧ ᱡᱚᱢ ᱠᱮᱛᱟᱢᱟ, ᱠᱷᱩᱨᱫᱟ ᱠᱟᱛᱮᱧ ᱠᱩᱞ ᱠᱮᱢᱟ, ᱡᱟᱦᱟᱱᱟᱜ ᱜᱮ ᱛᱤᱱ ᱵᱚᱲᱚ ᱠᱚ ᱠᱟᱹᱴᱤᱡ ᱫᱩᱲᱩᱵ ᱠᱟᱛᱮᱧ ᱠᱩᱞ ᱠᱮᱢᱟ᱾ ᱦᱮᱸ, ᱟᱫᱚ ᱩᱱ ᱠᱷᱟᱡ ᱜᱮ ᱩᱱᱤ ᱰᱟᱝᱨᱟᱭ ᱞᱟᱹᱭᱫᱟ, ᱪᱮᱫᱟᱜ ᱤᱧ ᱫᱚᱱ ᱠᱟᱫᱟ, ᱯᱚᱨᱮᱢ ᱵᱩᱡᱷᱟᱹᱣᱟ᱾ ᱟᱫᱚ ᱦᱮᱸ, ᱯᱚᱨᱮᱢ ᱵᱩᱡᱷᱟᱹᱣᱟ, ᱛᱳᱨ ᱵᱟᱪᱷᱟ ᱜᱮ ᱟᱵᱟᱨ ᱩᱱᱤ ᱠᱩᱞ ᱚᱸᱰᱮ ᱠᱷᱚᱡ ᱜᱮ ᱨᱟᱜᱟᱲ ᱯᱟᱜᱟᱲ ᱠᱟᱛᱮ ᱟᱨ ᱡᱚᱢ ᱨᱮᱱᱟᱜ ᱮ ᱪᱮᱥᱴᱟᱭᱮᱫᱟ, ᱵᱟᱭ ᱫᱟᱲᱮᱭᱟᱜ ᱠᱟᱱᱟ᱾ ᱟᱫᱚ ᱵᱟᱭ ᱞᱟᱦᱟ ᱫᱟᱲᱮᱭᱟᱜ ᱠᱟᱱᱟ᱾ ᱟᱨᱦᱚᱸᱭ ᱠᱩᱱᱤ ᱰᱟᱝᱨᱟ ᱞᱟᱹᱭᱫᱟ, ᱯᱚᱨᱮᱢ ᱵᱩᱡᱷᱟᱹᱣᱟ᱾ ᱦᱮᱸ, ᱟᱨᱦᱚᱸ ᱨᱟᱹᱜᱤ ᱛᱮ ᱫᱚᱱ ᱞᱟᱹᱜᱤᱫ ᱪᱮᱥᱴᱟ, ᱵᱟᱭ ᱫᱟᱲᱮᱭᱟᱜ ᱠᱟᱱᱟ᱾ ᱛᱟᱦᱞᱮ ᱪᱤᱠᱟᱹᱭᱮᱱᱟ? ᱛᱟᱦᱞᱮ ᱩᱱᱤ ᱰᱟᱝᱨᱟ ᱟᱫᱚ ᱪᱤᱠᱟᱹᱭᱮᱱᱟ? ᱰᱟᱝᱨᱟ ᱫᱚ ᱟᱫᱚ ᱵᱟᱭ ᱫᱟᱲᱮᱭᱟᱜ ᱠᱟᱱ ᱠᱷᱟᱱ, ᱰᱟᱝᱨᱟ ᱡᱚ ᱩᱱ ᱠᱷᱟᱡ ᱜᱮ ᱟᱫᱚ ᱦᱟᱹᱱᱤ ᱨᱟᱡᱟ ᱞᱟᱹᱭᱫᱟᱭ, ᱢᱟᱨᱦᱟᱭ ᱢᱮᱛᱟᱭ ᱠᱟᱱᱟ, ᱦᱮᱸᱭᱟ, ᱯᱷᱟᱱᱱᱟ, ᱡᱚᱛᱚ ᱰᱟᱝᱨᱟ ᱜᱚᱲᱟ ᱨᱮᱠᱚ ᱦᱮᱡ ᱮᱱᱟ᱾ ᱮᱭᱟ, ᱱᱩᱭ ᱢᱟᱨᱟᱝ ᱰᱟᱝᱨᱤ ᱫᱚ ᱵᱟᱭ ᱦᱮᱡ ᱞᱮᱱ ᱫᱚ, ᱜᱟᱯᱟ ᱤᱧ ᱩᱱᱤ ᱠᱚᱲᱟ ᱜᱤᱫᱽᱨᱟᱹ ᱛᱚᱣᱟ ᱪᱮᱫ ᱮ ᱧᱩᱭᱟ, ᱪᱮᱫ ᱤᱧ ᱫᱷᱩᱣᱟᱹᱭᱟ? ᱛᱚ ᱩᱱᱤ ᱫᱚ ᱚᱠᱟ ᱠᱮᱫᱮᱭᱟᱢ? ᱟᱫᱚᱭ ᱞᱟᱹᱭᱫᱟ, ᱦᱮᱸ ᱛᱚ ᱨᱟᱡᱟ ᱵᱟᱹᱵᱩ, ᱛᱟᱦᱞᱮ ᱚᱠᱟ ᱨᱮᱪᱚᱭ ᱩᱱᱤ ᱫᱚᱭ ᱟᱫ ᱟᱠᱟᱱᱟ, ᱵᱟᱹᱧ ᱧᱮᱧᱟᱢᱮ ᱠᱟᱱᱟ, ᱦᱮᱡ ᱛᱚ ᱵᱟᱹᱧ ᱮᱱᱟ, ᱜᱚᱴᱟᱧ ᱯᱟᱸᱡᱟ ᱠᱮᱫᱮᱭᱟ, ᱯᱩᱨᱵᱚ ᱯᱚᱪᱷᱤᱢ ᱫᱚᱠᱠᱷᱤᱱ ᱥᱮᱫ ᱡᱚᱛᱚᱧ ᱯᱟᱸᱡᱟ ᱠᱮᱫᱮᱭᱟ᱾ ᱟᱫᱚᱭ ᱞᱟᱹᱭᱫᱟ, ᱡᱚᱛᱚᱢ ᱯᱟᱸᱡᱟ ᱠᱮᱫᱮᱭᱟ? ᱞᱟᱹᱭᱫᱟ, ᱦᱮᱸ᱾ ᱚᱠᱟ ᱚᱠᱟ ᱥᱮᱫ ᱮᱢ ᱯᱟᱸᱡᱟ ᱠᱮᱫᱮᱭᱟ? ᱞᱟᱹᱭᱫᱟ, ᱯᱩᱨᱵᱚ ᱯᱚᱪᱷᱤᱢ ᱩᱛᱛᱚᱨ ᱡᱚᱛᱚᱧ ᱯᱟᱸᱡᱟ ᱠᱮᱫᱮᱭᱟ᱾ ᱟᱫᱚᱭ ᱞᱟᱹᱭᱫᱟ, ᱫᱚᱠᱠᱷᱤᱱ ᱥᱮᱫ ᱮᱢ ᱪᱟᱞᱟᱣ ᱞᱮᱱᱟ? ᱞᱟᱹᱭᱫᱟ, ᱵᱟᱝ᱾ ᱫᱚᱥᱮ ᱚᱱᱟ ᱫᱚᱠᱠᱷᱤᱱ ᱥᱮᱫ ᱪᱟᱞᱟᱜ ᱢᱮ, ᱚᱱᱟ ᱠᱚᱨᱮ ᱧᱮᱞᱮ ᱢᱮ ᱚᱠᱟ ᱠᱚᱨᱮ ᱤᱭᱟᱹ ᱠᱟᱱᱟ᱾ ᱩᱱᱨᱮ ᱩᱱᱤ ᱯᱟᱨᱜᱟᱱᱟ ᱫᱚ, ᱦᱮᱸ, ᱟᱫᱚ ᱩᱱᱨᱮ ᱩᱱᱤ ᱠᱩᱞ ᱫᱚ, ᱩᱱᱤ ᱢᱟᱨᱦᱟ, ᱡᱟᱦᱟᱸ ᱢᱟᱨᱦᱟ ᱫᱚ, ᱪᱮᱫᱟᱜ ᱥᱮ ᱱᱚᱜᱼᱚᱭ ᱛᱚ, ᱢᱟᱱᱮ ᱴᱟᱭᱤᱢ ᱤᱧ ᱧᱮᱞ ᱟᱨᱠᱤ, ᱢᱟᱨᱦᱟ ᱫᱚ ᱟᱫᱚ ᱩᱱᱤ ᱪᱟᱞᱟᱜ ᱠᱟᱱᱟᱭ, ᱪᱟᱞᱟᱣ ᱪᱟᱞᱟᱣ ᱛᱮ ᱧᱮᱞ ᱫᱟᱭ, ᱜᱚᱴᱟ ᱠᱚᱭᱚᱜ ᱵᱟᱲᱟᱭᱮᱫᱟ, ᱵᱟᱜᱟᱱ ᱠᱚᱨᱮ, ᱜᱚᱴᱟ ᱚᱱᱮ ᱵᱤᱨ ᱠᱚᱨᱮ ᱠᱚᱭᱚᱜ ᱵᱟᱲᱟᱭᱮᱫᱟ, ᱜᱚᱴᱟ ᱠᱚᱭᱚᱜ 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 ᱛᱮ ᱢᱤᱫᱴᱟᱝ ᱛᱟᱹᱨᱩᱵ ᱫᱚ ᱦᱟᱹᱠᱨᱟᱹᱣ ᱫᱟᱭ᱾ ᱦᱮᱸ, ᱢᱤᱫᱴᱟᱝ ᱛᱟᱹᱨᱩᱵ ᱦᱟᱹᱠᱨᱟᱹᱣ ᱜᱚᱫ ᱠᱮᱫᱟ, ᱵᱟᱭ ᱵᱮᱨᱮᱫ ᱫᱟᱲᱮᱭᱟᱜ ᱠᱟᱱ ᱛᱟᱦᱮᱸ, ᱰᱟᱝᱨᱟ ᱡᱚᱢᱮ ᱞᱟᱹᱜᱤᱫ ᱛᱮ᱾ ᱦᱟᱯᱮ ᱥᱮ ᱵᱟᱵᱟ, ᱠᱩᱞᱟᱜ ᱨᱟᱜ ᱞᱮᱠᱟᱧ ᱧᱮᱞ ᱮᱫᱟ, ᱦᱟᱯᱮ ᱥᱮ ᱠᱩᱞᱟᱜ ᱨᱟᱜ ᱞᱮᱠᱟᱧ ᱵᱩᱡᱷᱟᱹᱣ ᱮᱫᱟ, ᱪᱟᱞᱟᱣ ᱞᱮᱱ ᱜᱮᱥᱮ ᱚᱱᱟ ᱯᱩᱠᱷᱨᱤ ᱥᱮᱫ᱾ ᱥᱮᱱ ᱠᱟᱛᱮ ᱧᱮᱞ ᱠᱟᱱᱟ, ᱵᱟᱵᱟ, ᱢᱟᱨᱟᱝ ᱩᱛᱟᱹᱨ ᱢᱤᱫᱴᱟᱝ ᱠᱩᱞ ᱟᱹᱰᱤ ᱢᱟᱨᱟᱝ ᱮᱠᱫᱚᱢ ᱯᱟᱸᱡᱽᱨᱮ ᱠᱷᱟᱸᱡᱚ ᱟᱠᱟᱱ ᱛᱮ ᱦᱟᱹᱠᱨᱟᱹᱣ ᱵᱟᱲᱟᱜ ᱠᱟᱱᱟ᱾ ᱦᱮᱸ, ᱟᱫᱚ ᱩᱱᱤ ᱧᱮᱞ ᱠᱮᱫᱟ, ᱤᱥ, ᱩᱱᱤ ᱧᱮᱞ ᱮᱫᱟ, ᱵᱚᱦᱚᱜ ᱦᱚᱯᱚᱱ ᱦᱚᱯᱚᱱ, ᱛᱟᱨ ᱞᱟᱦᱟᱨᱮ ᱢᱤᱫᱴᱟᱝ ᱰᱟᱝᱨᱟ ᱢᱮᱱᱟᱭᱟ, ᱦᱚᱯᱚᱱ ᱦᱚᱯᱚᱱ ᱵᱚᱦᱚᱜ ᱩᱰᱩᱠ ᱟᱠᱟᱱ ᱛᱟᱭᱟ᱾ ᱦᱮᱸ, ᱢᱟᱱᱮ ᱩᱱᱤ ᱦᱚᱸ ᱟᱫᱚ ᱰᱩᱵᱩᱡ ᱚᱠᱛᱚ ᱨᱮ ᱟᱫᱚ ᱞᱟᱹᱭᱫᱟ, "ᱮ ᱵᱟᱵᱟ, ᱛᱟᱦᱞᱮ ᱱᱩᱭ ᱠᱟᱱ ᱜᱮ ᱛᱟᱞᱮᱭᱟ ᱟᱹᱭᱩᱵ ᱰᱟᱝᱨᱟ ᱠᱟᱱᱟ᱾ ᱦᱟᱯᱮ ᱦᱟᱯᱮᱧ ᱪᱟᱞᱟᱣ ᱞᱮᱱ ᱜᱮ, ᱨᱟᱡᱟ ᱴᱷᱮᱱ ᱤᱧ ᱞᱟᱹᱭ ᱞᱮᱜᱮ, ᱨᱟᱡᱟ ᱢᱚᱥᱟᱭ, ᱨᱟᱡᱟ ᱢᱚᱥᱟᱭ, ᱱᱚᱝᱠᱟᱧ ᱦᱮᱡ ᱟᱠᱟᱱᱟ, ᱪᱮᱫ ᱮᱢ ᱧᱮᱞ ᱟᱹᱜᱩ ᱠᱟᱫᱟ?" ᱞᱟᱹᱭᱫᱟᱭ, "ᱦᱟᱹᱱᱤ ᱰᱟᱝᱨᱟ ᱫᱚ ᱦᱟᱱᱟ ᱯᱟᱸᱡᱽᱨᱮ ᱠᱷᱟᱸᱡᱚ ᱟᱠᱟᱱᱟ, ᱟᱨ ᱢᱤᱫᱴᱟᱝ ᱠᱩᱞ ᱢᱮᱱᱟᱜ ᱟᱠᱟᱫᱮᱭᱟ, ᱡᱚᱡᱚᱢᱮ ᱞᱟᱹᱜᱤᱫ ᱛᱮ ᱫᱚᱢᱮ ᱪᱷᱩᱴᱟᱹᱣ ᱠᱟᱱᱟᱭ᱾" ᱦᱮᱸ, ᱩᱱᱨᱮ ᱨᱟᱡᱟᱭ ᱞᱟᱹᱭᱫᱟ, "ᱛᱟᱹᱭ, ᱛᱟᱹᱭ, ᱪᱚᱞᱚ, ᱪᱚᱞᱚ, ᱯᱨᱚᱡᱟ ᱠᱚ ᱦᱚᱦᱚ ᱟᱠᱚ ᱢᱮ᱾" ᱦᱮᱡ ᱠᱟᱛᱮ ᱢᱤᱫᱴᱟᱝ ᱟᱹᱰᱤ ᱢᱟᱨᱟᱝ ᱢᱟᱫ ᱠᱚ ᱤᱫᱤ ᱠᱮᱫᱟ᱾ ᱟᱹᱰᱤ ᱢᱟᱨᱟᱝ ᱢᱟᱫ ᱠᱚ ᱤᱫᱤ ᱠᱮᱫᱟ᱾ ᱢᱟᱫ ᱤᱫᱤ ᱠᱟᱛᱮ ᱪᱤᱠᱟᱹ ᱠᱮᱫᱟ ᱠᱚ? ᱚᱱᱟ ᱢᱟᱫ ᱤᱫᱤ ᱠᱟᱛᱮ ᱟᱫᱚ ᱠᱚ ᱨᱟᱠᱟᱵ ᱮᱱ᱾ ᱦᱮᱸ, ᱟᱫᱚ ᱥᱮᱱ ᱠᱟᱛᱮ ᱠᱚ ᱧᱮᱞᱮ ᱠᱟᱱᱟ ᱥᱟᱹᱨᱤ ᱜᱮ ᱩᱱᱤ ᱠᱩᱞ ᱟᱨ ᱰᱟᱝᱨᱟ ᱫᱚᱠᱤᱱ ᱦᱟᱯᱟ ᱦᱟᱹᱯᱤᱜ ᱠᱟᱱᱟ, ᱰᱟᱝᱨᱟ ᱫᱚ᱾ ᱟᱫᱚ ᱩᱱᱨᱮ ᱰᱟᱝᱨᱟ ᱫᱚᱭ ᱵᱩᱡᱽ ᱛᱤᱭᱳᱜ ᱠᱟᱫᱟ᱾ ᱪᱮᱫ ᱮ ᱵᱩᱡᱽ ᱠᱟᱫᱟ? ᱡᱮ ᱠᱩᱞ ᱫᱚ ᱠᱤᱱᱛᱩ ᱤᱧ ᱵᱟᱭ ᱡᱚᱢ ᱫᱟᱲᱮᱭᱟᱹᱧᱟ, ᱟᱨ ᱤᱧ ᱫᱚ ᱴᱷᱤᱠ ᱟᱹᱭᱩᱵ ᱠᱷᱟᱱ ᱥᱮᱠᱚ ᱤᱫᱤᱧᱟ, ᱤᱧ ᱨᱮᱱ ᱠᱤᱥᱟᱹᱬ ᱢᱮᱱᱟᱭᱟ, ᱠᱤᱥᱟᱹᱬ ᱢᱮᱱᱟᱭᱟ᱾ ᱛᱟᱦᱞᱮ ᱟᱵᱚᱭᱤᱡ ᱠᱤᱥᱟᱹᱬ ᱫᱚ ᱚᱠᱚᱭ? Who are you? ᱟᱵᱚᱭᱤᱡ ᱠᱤᱥᱟᱹᱬ ᱫᱚ ᱚᱠᱚᱭ? ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱩᱱᱤ ᱫᱚ ᱴᱷᱤᱠ ᱚᱠᱛᱚ ᱨᱮ, ᱴᱷᱤᱠ ᱥᱚᱢᱚᱭ ᱨᱮ ᱴᱷᱤᱠᱮ ᱚᱣᱟᱨ ᱟᱹᱜᱩ ᱢᱮᱭᱟ᱾ ᱟᱨ ᱪᱮᱠᱟ ᱠᱟᱛᱮ ᱚᱣᱟᱨ ᱠᱮᱫᱮᱭᱟ? ᱟᱫᱚ ᱱᱚᱣᱟ ᱜᱤᱧ ᱞᱟᱹᱭ ᱠᱟᱱᱟ, ᱚᱣᱟᱨ ᱠᱮᱫᱮᱭᱟ ᱡᱚᱠᱷᱚᱱ ᱜᱮ ᱧᱮᱞᱮ ᱠᱟᱱᱟ ᱠᱚ ᱟᱹᱰᱤ ᱩᱛᱟᱹᱨ, ᱛᱟᱹᱨᱩᱵ ᱫᱚ ᱧᱮᱞᱮ ᱠᱟᱱᱟ ᱟᱹᱰᱤ ᱩᱛᱟᱹᱨ ᱦᱚᱲ ᱠᱚ ᱦᱮᱡ ᱠᱟᱱᱟ ᱮᱸᱜᱟᱛᱮ, ᱦᱮᱸ, ᱛᱟᱦᱞᱮ ᱛᱚ ᱤᱧ ᱦᱚᱸ ᱡᱟᱹᱱᱤᱡ ᱠᱚ ᱚᱣᱟᱨᱤᱧᱟ, ᱤᱧ ᱦᱚᱸ ᱡᱟᱹᱱᱤᱡ ᱠᱚ ᱚᱣᱟᱨᱤᱧᱟ, ᱚᱱᱟ ᱢᱟᱫ ᱠᱚᱠᱚ ᱟᱹᱜᱩ ᱠᱟᱫᱟ᱾ ᱦᱮᱸ, ᱟᱫᱚ ᱩᱱᱤ ᱦᱚᱸ ᱠᱷᱟᱸᱡᱚ ᱜᱚᱫᱚᱜ ᱠᱟᱱᱟ, ᱤᱧ ᱫᱚ ᱟᱫᱚ ᱛᱤᱥ ᱦᱚᱸ ᱵᱟᱹᱧ ᱡᱚᱡᱚᱢᱟ, ᱤᱧ ᱚᱣᱟᱨ ᱠᱟᱹᱧ ᱯᱮ᱾ ᱦᱮᱸᱥᱮ? ᱟᱨ ᱨᱟᱡᱟ ᱨᱟᱭ ᱞᱟᱹᱭᱫᱟ, ᱛᱟᱦᱞᱮ ᱤᱧ ᱰᱟᱝᱨᱟᱢ ᱡᱚᱢ ᱜᱚᱡᱮ ᱞᱟᱹᱜᱤᱫ ᱛᱮᱢ ᱟᱬᱜᱚ ᱟᱠᱟᱱᱟ, ᱟᱨ ᱤᱧ ᱟᱢᱤᱧ ᱚᱣᱟᱨ ᱢᱮᱭᱟ? ᱪᱚᱞᱚ ᱯᱨᱚᱡᱟ, ᱚᱱᱟ ᱢᱟᱫ ᱛᱮ ᱤᱧ ᱰᱟᱝᱨᱟ ᱛᱩᱞ ᱟᱹᱜᱩᱭᱮ ᱯᱮ᱾ ᱚᱣᱟᱨ ᱪᱟᱞᱟᱣ ᱦᱚᱲ ᱠᱤᱱ ᱪᱟᱞᱟᱣ ᱮᱱ ᱛᱮ, ᱵᱟᱨᱦᱮ ᱠᱚ ᱪᱟᱞᱟᱣ ᱮᱱ ᱛᱮ, ᱢᱟᱠᱟ ᱵᱟᱵᱮᱨ ᱠᱚ ᱤᱭᱟᱹ ᱠᱟᱛᱮ ᱠᱟᱴᱟ ᱠᱚ ᱛᱚᱞ ᱠᱮᱫᱟ, ᱩᱵ ᱠᱚ ᱛᱚᱞ ᱠᱮᱫᱟ, ᱵᱚᱦᱚᱜ ᱠᱚ ᱞᱟᱡ ᱠᱚ ᱛᱚᱞ ᱠᱟᱛᱮ ᱪᱟᱸᱜᱟ ᱠᱟᱛᱮ ᱩᱱᱤ ᱰᱟᱝᱨᱟ ᱫᱚᱠᱚ ᱚᱣᱟᱨ ᱟᱹᱜᱩ ᱠᱮᱫᱮᱭᱟ᱾ ᱟᱹᱜᱩ ᱠᱟᱛᱮ ᱩᱱᱤ ᱡᱮ ᱜᱤᱫᱽᱨᱟᱹ ᱥᱟᱶᱛᱟ ᱨᱮ ᱠᱟᱹᱢᱤ ᱠᱟᱱᱟᱭ, ᱩᱱᱤ ᱡᱮ ᱰᱟᱝᱨᱟ ᱛᱚᱣᱟ ᱵᱟᱭ ᱧᱟᱢᱟ ᱟᱡᱤᱡ ᱜᱤᱫᱽᱨᱟᱹ, ᱚᱱᱟ ᱞᱟᱹᱜᱤᱫ ᱛᱮ ᱥᱟᱶᱛᱟ ᱠᱷᱚᱱ, ᱚᱱᱟ ᱜᱟᱰᱟ ᱠᱷᱚᱱᱮ ᱚᱣᱟᱨ ᱟᱹᱜᱩ ᱠᱮᱫᱮᱭᱟ᱾ ᱚᱱᱟ ᱞᱟᱹᱜᱤᱫ ᱛᱮᱜᱮ ᱟᱵᱚ ᱦᱚᱸ ᱢᱚᱱᱮ ᱫᱚᱦᱚ ᱠᱟᱜ ᱯᱮ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱵᱟᱵᱟ ᱡᱩᱫᱤ ᱵᱚᱱ ᱢᱚᱱᱮᱭᱮᱭᱟ, ᱟᱵᱚᱣᱟᱜ ᱡᱟᱦᱟᱸᱭ ᱯᱟᱨᱜᱟᱱᱟ ᱥᱮ ᱢᱟᱹᱡᱷᱤ ᱵᱟᱵᱟ ᱥᱮ ᱡᱟᱦᱟᱸᱭ ᱢᱩᱞᱩᱠ ᱯᱟᱨᱜᱟᱱᱟ ᱜᱮ ᱡᱟᱦᱟᱸ ᱞᱮᱠᱟ ᱜᱮ ᱮᱴᱠᱮᱴᱚᱬᱮ ᱧᱩᱨ ᱦᱚᱪᱚ ᱥᱮ, ᱟᱢ ᱡᱩᱫᱤ ᱵᱟᱵᱟ ᱥᱚᱸᱜᱮ ᱵᱟᱵᱟ ᱞᱮᱠᱟᱱᱟᱜ ᱠᱟᱹᱢᱤᱢ ᱠᱟᱹᱢᱤᱭᱟ ᱵᱟ ᱵᱟᱵᱟ ᱥᱚᱸᱜᱮ ᱟᱢ ᱛᱟᱦᱮᱱᱟᱢ, ᱛᱟᱦᱞᱮ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱥᱚᱸᱜᱮᱢ ᱛᱟᱦᱮᱱᱟ, ᱛᱟᱦᱞᱮ ᱱᱩᱭ ᱫᱚ ᱚᱣᱟᱨ ᱟᱹᱜᱩ ᱫᱟᱲᱮᱭᱟᱢ ᱜᱮᱭᱟᱭ, ᱡᱩᱫᱤ ᱟᱢ ᱥᱚᱛ ᱯᱚথ ᱨᱮᱢ ᱛᱟᱦᱮᱱᱟ᱾ ᱱᱤᱥᱪᱚᱭ ᱚᱣᱟᱨ ᱟᱹᱜᱩ ᱢᱮᱭᱟᱭ, ᱢᱤᱫ ᱫᱤᱱ ᱵᱟᱝ ᱢᱤᱫ ᱫᱤᱱᱮ ᱚᱣᱟᱨ ᱟᱹᱜᱩ ᱢᱮᱭᱟ᱾ ᱡᱟᱦᱟᱸ ᱛᱤᱱᱟᱹᱜ ᱪᱷᱚᱞ ᱪᱷᱟᱹᱛᱩᱨ ᱠᱟᱛᱮ, ᱡᱟᱦᱟᱸ ᱛᱤᱱᱟᱹᱜ ᱡᱟᱦᱟᱸ ᱞᱮᱠᱟ ᱠᱟᱛᱮ ᱛᱮᱦᱮᱧ ᱯᱩᱞᱤᱥ ᱠᱚ ᱮᱨᱮᱥᱴ ᱦᱚᱪᱚ ᱢᱮᱥᱮ᱾ ᱪᱮᱫᱟᱜ ᱠᱚ ᱮᱨᱮᱥᱴ ᱮᱫ ᱠᱚᱣᱟ ᱯᱩᱞᱤᱥ? ᱮᱨᱮᱥᱴ ᱨᱮᱱᱟᱜ ᱠᱟᱨᱚᱱ ᱢᱮᱱᱟᱜᱼᱟ᱾ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱨᱮᱡᱤᱥᱴᱨᱮᱥᱚᱱ ᱵᱟᱝ ᱛᱟᱦᱮᱸ ᱠᱟᱱᱟ᱾ ᱟᱫᱚ ᱨᱮᱡᱤᱥᱴᱨᱮᱥᱚᱱ ᱵᱟᱝ ᱛᱟᱦᱮᱸ ᱠᱟᱱᱛᱮ ᱪᱤᱠᱟᱹᱭᱮᱫ ᱛᱟᱦᱮᱸ ᱠᱚ? ᱯᱩᱞᱤᱥ ᱦᱚᱸ ᱢᱚᱡᱟ ᱠᱚ ᱧᱟᱢᱮᱫ ᱛᱟᱦᱮᱸᱫ ᱟᱨ ᱯᱨᱚᱥᱟᱥᱚᱱ ᱦᱚᱸ ᱴᱟᱠᱟ ᱮᱢ ᱨᱮᱱᱟᱜ ᱢᱚᱡᱟ ᱠᱚ ᱧᱟᱢᱮᱫ ᱛᱟᱦᱮᱸᱫ᱾ ᱟᱢᱟᱜ ᱧᱩᱛᱩᱢ ᱛᱮ ᱴᱟᱠᱟᱧ ᱠᱩᱞ ᱠᱮᱫᱟ, ᱟᱢ ᱡᱟᱦᱟᱸ ᱠᱩᱥᱤ ᱢᱮ, ᱧᱩᱛᱩᱢ ᱠᱟᱹᱴᱤᱡ ᱤᱧ ᱮᱢᱟ᱾ ᱟᱨ ᱯᱩᱞᱤᱥ ᱦᱚᱸ ᱪᱤᱠᱟᱹ ᱠᱮᱫᱟ? ᱢᱟ ᱩᱱᱤ ᱫᱚ ᱢᱟᱣᱵᱟᱫᱤ, ᱚᱠᱟᱨᱮ ᱦᱩᱢᱩᱠᱵᱟᱫᱤ, ᱩᱱᱤᱭᱟᱜ ᱫᱚ ᱨᱮᱡᱤᱥᱴᱨᱮᱥᱚᱱ ᱵᱟᱹᱱᱩᱜᱼᱟ, ᱡᱟᱦᱟᱸ ᱠᱩᱥᱤᱢ ᱢᱮᱱ ᱫᱟᱲᱮᱭᱟᱭᱟ᱾ ᱟᱫᱚ ᱥᱚᱨᱠᱟᱨ ᱨᱮᱱ ᱯᱨᱚᱛᱮᱠ ᱠᱚᱨᱢᱚᱪᱟᱨᱤ ᱜᱮᱠᱚ ᱵᱟᱲᱟᱭᱟ, ᱟᱵᱚ ᱵᱟᱲᱟᱭᱟ, ᱯᱨᱚᱥᱟᱱᱛᱚ ᱵᱟᱹᱵᱩ ᱢᱮᱱᱟᱭᱟ᱾ ᱡᱮ ᱠᱳᱱᱳ ᱥᱚᱝᱜᱚᱴᱷᱚᱱ ᱨᱮ ᱡᱩᱫᱤ ᱟᱢᱮᱢ ᱡᱩᱠᱛᱚ ᱠᱚᱨᱛᱮ ᱜᱮᱞᱮ, ᱤᱧ ᱢᱮᱱᱟᱹᱧ, ᱤᱧ ᱫᱚ ᱥᱚᱨᱠᱟᱨ ᱨᱮᱱ ᱦᱚᱲ᱾ ᱱᱤᱭᱚᱢ ᱢᱮᱱᱟᱜ ᱠᱟᱫᱟ, ᱨᱩᱞᱥ ᱢᱮᱱᱟᱜ ᱠᱟᱫᱟ, ᱵᱷᱟᱨᱚᱛ ᱨᱮᱱᱟᱜ ᱨᱩᱞᱥ ᱢᱮᱱᱟᱜᱼᱟ᱾ ᱥᱚᱨᱠᱟᱨᱤ ᱠᱚᱨᱢᱚᱪᱟᱨᱤ ᱡᱩᱫᱤ ᱡᱮ ᱠᱳᱱᱳ ᱥᱚᱝᱜᱚᱴᱷᱚᱱ ᱨᱮ ᱛᱟᱦᱮᱱᱟ, ᱟᱱᱨᱮᱡᱤᱥᱴᱟᱨ ᱥᱚᱝᱜᱚᱴᱷᱚᱱ ᱨᱮ ᱩᱱᱤ ᱫᱚ ᱛᱟᱦᱮᱸ ᱵᱟᱭ ᱧᱟᱢᱟ᱾ ᱡᱩᱫᱤ ᱟᱱᱨᱮᱡᱤᱥᱴᱟᱨ ᱥᱚᱝᱜᱚᱴᱷᱚᱱ ᱨᱮ ᱡᱩᱫᱤ ᱛᱟᱦᱮᱱᱟ, ᱟᱭᱟᱜ ᱪᱟᱹᱠᱨᱤ ᱪᱟᱵᱟᱜ ᱛᱟᱭᱟ᱾ ᱟᱢ ᱫᱚ ᱵᱳᱭᱫᱷᱚ ᱥᱚᱝᱜᱚᱴᱷᱚᱱ ᱥᱚᱸᱜᱮ ᱜᱮ ᱛᱟᱦᱮᱱ ᱦᱩᱭᱩᱜ ᱛᱟᱢᱟ᱾ ᱛᱮᱦᱮᱧ ᱚᱵᱳᱭᱫᱷᱚ ᱞᱮᱠᱟ ᱵᱚᱱ ᱠᱟᱹᱢᱤ ᱟᱠᱟᱫᱟ᱾ ᱛᱮᱦᱮᱧ ᱚᱱᱟᱛᱮ ᱟᱵᱚᱣᱟᱜ ᱟᱹᱰᱤ ᱥᱤᱥᱴᱮᱢᱮᱴᱤᱠ ᱵᱷᱩᱞ ᱟᱠᱟᱱᱟ, ᱟᱹᱰᱤ ᱠᱤᱪᱷᱩ᱾ ᱤᱧ ᱦᱚᱧ ᱵᱟᱵᱟᱜ ᱠᱟᱱᱟ, ᱟᱢ ᱦᱚᱸ, ᱤᱧ ᱦᱚᱧ ᱯᱟᱨᱜᱟᱱᱟ ᱠᱟᱱᱟ, ᱚᱠᱚᱭᱟᱜ ᱦᱚᱸ ᱛᱚ ᱨᱮᱡᱤᱥᱴᱨᱮᱥᱚᱱ ᱵᱟᱹᱱᱩᱜᱼᱟ, ᱟᱢᱟᱜ ᱦᱚᱸ ᱵᱟᱹᱱᱩᱜᱼᱟ, ᱤᱧ ᱦᱚᱸ ᱵᱟᱹᱱᱩᱜᱼᱟ᱾ ᱤᱧ ᱡᱟᱧ ᱞᱟᱹᱭ ᱦᱚᱴᱚ ᱩᱱᱤ ᱫᱚ, ᱠᱤᱱᱛᱩ ᱚᱱᱟ ᱡᱩᱜᱽ ᱫᱚ ᱪᱟᱵᱟ ᱟᱠᱟᱱᱟ᱾ ᱚᱱᱟ ᱡᱩᱜᱽ ᱫᱚ ᱪᱟᱵᱟ ᱟᱠᱟᱱᱟ᱾ ᱵᱚᱛᱚᱨ ᱦᱚᱪᱚ ᱠᱟᱛᱮ, ᱦᱟᱹᱱᱤ ᱫᱟᱞ ᱠᱟᱛᱮ, ᱦᱟᱹᱱᱤ ᱛᱚᱞ ᱠᱟᱛᱮ ᱯᱟᱨᱜᱟᱱᱟ ᱵᱟᱝ ᱜᱟᱱᱚᱜᱼᱟ᱾ ᱯᱟᱨᱜᱟᱱᱟ ᱠᱚ ᱥᱚᱝᱡᱳᱡᱚᱱ, ᱥᱚᱝᱥᱳᱫᱷᱚᱱ ᱦᱩᱭᱩᱜ ᱛᱟᱵᱚᱱᱟ᱾ ᱛᱟᱦᱞᱮ ᱪᱮᱫ ᱞᱮᱠᱟᱱ ᱯᱟᱨᱜᱟᱱᱟ ᱦᱚᱸ ᱛᱚ? ᱯᱟᱨᱜᱟᱱᱟ ᱱᱚᱝᱠᱟᱱ ᱯᱟᱨᱜᱟᱱᱟ ᱠᱚ ᱦᱩᱭ ᱦᱩᱭᱩᱜ ᱛᱟᱵᱚᱱᱟ᱾ ᱢᱤᱫ ᱱᱚᱢᱵᱚᱨ ᱤᱧ ᱞᱟᱹᱭᱫᱟ, ᱡᱟᱦᱟᱸᱭ ᱯᱟᱨᱜᱟᱱᱟ ᱟᱭ, ᱩᱱᱤ ᱫᱚ ᱵᱩᱛᱷ ᱠᱚᱨᱮ ᱟᱞᱚᱭ ᱞᱟᱹᱭ ᱢᱟ ᱡᱮ ᱢᱤᱫᱴᱟᱝ ᱡᱟᱦᱟᱸ ᱛᱤᱱᱟᱹᱜ ᱢᱤᱫᱴᱟᱝ ᱟᱵᱚ ᱯᱟᱨᱜᱟᱱᱟ ᱵᱷᱩᱞ ᱠᱟᱜ ᱨᱮᱦᱚᱸ, ᱵᱩᱛᱷ ᱠᱚᱨᱮ ᱟᱞᱚᱭ ᱞᱟᱹᱭ ᱢᱟ, "ᱮᱦ, ᱟᱢ ᱤᱧ ᱠᱷᱚᱱ ᱪᱮᱫ ᱦᱚᱸ ᱵᱟᱢ ᱵᱟᱲᱟᱭᱟ, ᱮᱠᱟᱞ ᱪᱮᱫ ᱦᱚᱸ ᱟᱞᱚᱢ ᱵᱟᱢ ᱵᱟᱲᱟᱭᱟ᱾" ᱢᱟᱱᱮ ᱮᱠᱟᱞ ᱠᱟᱛᱷᱟ ᱫᱚ ᱞᱟᱹᱭ ᱵᱟᱢ ᱧᱟᱢᱟ᱾ ᱮᱠᱟᱞ ᱠᱟᱛᱷᱟ ᱵᱟᱢ ᱵᱟᱲᱟᱭᱟ ᱫᱚ ᱵᱟᱝ, ᱩᱱᱤ ᱯᱟᱨᱜᱟᱱᱟ ᱦᱚᱸ ᱡᱟ ᱠᱤᱪᱷᱩ ᱫᱚ ᱵᱟᱲᱟᱭ ᱠᱟᱛᱮ ᱛᱚ ᱯᱟᱨᱜᱟᱱᱟ ᱠᱟᱱᱟ, ᱵᱟᱝ ᱛᱚ ᱵᱟᱠᱚ ᱫᱟᱲᱮᱭᱟᱜᱼᱟ᱾ ᱮᱠᱟᱞ ᱠᱟᱛᱷᱟ ᱫᱚ ᱱᱚᱰᱮ ᱪᱟᱵᱟᱭ ᱦᱩᱭᱩᱜ ᱛᱟᱢᱟ᱾ ᱟᱢ ᱟᱹᱰᱤ ᱡᱳᱨᱮᱢ ᱞᱟᱹᱭ ᱫᱟᱲᱮᱭᱟᱜᱼᱟ, "ᱮᱭᱟ, ᱱᱚᱣᱟ ᱫᱚ ᱵᱷᱩᱞᱚᱜ ᱠᱟᱱᱟ, ᱦᱮᱸ, ᱱᱚᱝᱠᱟ ᱫᱚ ᱵᱟᱝ᱾" ᱮᱠᱟᱞ ᱵᱟᱢ ᱵᱩᱡᱟ, ᱚᱱᱟ ᱠᱟᱛᱷᱟ ᱯᱟᱨᱜᱟᱱᱟ ᱵᱟᱵᱟ ᱠᱚ ᱛᱮᱦᱮᱧ ᱴᱷᱟᱹᱣᱠᱟᱹ ᱟᱯᱮ ᱠᱟᱱᱟ᱾ ᱮᱠᱟᱞ ᱵᱟᱢ ᱵᱩᱡᱟ ᱱᱚᱣᱟ ᱠᱟᱛᱷᱟ ᱫᱚ, ᱚᱠᱚᱭ ᱢᱟᱹᱡᱷᱤ ᱵᱟᱵᱟ ᱟᱞᱚᱯᱮ ᱢᱮᱛᱟᱭᱟ, ᱟᱨ ᱚᱠᱚᱭ ᱯᱟᱨᱜᱟᱱᱟ ᱵᱟᱵᱟ ᱠᱚ ᱫᱩᱲᱩᱵ ᱠᱟᱛᱮ ᱱᱟᱭᱛᱮ ᱱᱟᱯᱟᱭ ᱛᱮ ᱡᱩᱠᱛᱤ ᱥᱚᱦᱚ ᱵᱩᱡᱷᱟᱹᱣ ᱮ ᱛᱟᱵᱚᱱ᱾ ᱛᱟᱦᱚᱞᱮ ᱚᱱᱟ ᱢᱤᱫᱴᱟᱝ ᱯᱟᱨᱜᱟᱱᱟ᱾ ᱟᱨ ᱢᱤᱫᱴᱟᱝ ᱫᱳᱥ ᱯᱟᱨᱜᱟᱱᱟ ᱵᱟᱵᱟ ᱠᱚ, ᱤᱧ ᱡᱟᱧ ᱵᱩᱡᱽ ᱟᱠᱟᱫᱟ, ᱢᱟᱱᱮ ᱤᱧ ᱰᱟᱠᱛᱟᱨᱤᱧ ᱥᱚᱨ, ᱤᱧ ᱡᱟᱧ ᱵᱩᱡᱟ, ᱛᱮᱦᱮᱧ ᱢᱤᱫᱴᱟᱝ ᱯᱤᱨ ᱯᱟᱨᱜᱟᱱᱟ ᱩᱱᱟᱹᱜ ᱵᱩᱡᱷᱟᱹᱣᱟ, ᱟᱫᱚ ᱯᱤᱨ ᱯᱟᱨᱜᱟᱱᱟ ᱡᱩᱫᱤ ᱢᱮᱛᱟᱭᱟ, "ᱪᱮᱫᱟᱜ ᱭᱟ ᱵᱟᱢ ᱵᱩᱡᱷᱟᱹᱣ ᱞᱮᱫᱟ? ᱱᱩᱱᱟᱹᱜ ᱤᱧ ᱵᱩᱡᱷᱟᱹᱣ ᱠᱮᱫ ᱢᱮ, ᱵᱟᱢ ᱵᱩᱡᱷᱟᱹᱣ ᱞᱮᱫᱟ?" ᱛᱷᱟᱯᱟ ᱥᱟᱨ ᱢᱮᱭᱟ᱾ ᱚᱱᱟ ᱛᱷᱟᱯᱟ ᱠᱟᱛᱷᱟ ᱦᱚᱸ ᱟᱹᱰᱤ ᱵᱟᱹᱲᱤᱡ ᱠᱟᱛᱷᱟ ᱠᱟᱱᱟ᱾ ᱩᱱᱤ ᱵᱟᱢ ᱵᱩᱡᱷᱟᱹᱣ ᱫᱟᱲᱮᱭᱟᱭ ᱠᱟᱱᱟ, ᱤᱱᱟᱹ ᱪᱷᱚᱴ, ᱢᱤᱫ ᱪᱷᱚᱴ, ᱵᱟᱨ ᱪᱷᱚᱴ, ᱯᱮ ᱪᱷᱚᱴ ᱵᱩᱡᱷᱟᱹᱣ ᱮ, ᱮᱱᱛᱮ ᱨᱮᱦᱚᱸ ᱠᱚᱠᱷᱚᱱᱳ ᱛᱷᱟᱯᱟ ᱠᱟᱛᱷᱟ ᱟᱞᱚᱢ ᱢᱮᱛᱟᱭᱟ᱾ ᱛᱟᱦᱞᱮ ᱵᱟᱨᱭᱟ ᱦᱩᱭᱱᱟ᱾ ᱟᱨ ᱢᱤᱫᱴᱟᱝ, ᱩᱱᱤᱭᱟᱜ ᱪᱚᱨᱤᱛᱨᱚ ᱤᱫᱤ ᱠᱟᱛᱮ, ᱯᱟᱨᱜᱟᱱᱟ ᱪᱚᱨᱤᱛᱨᱚ ᱤᱫᱤ ᱠᱟᱛᱮ ᱟᱞᱚᱢ ᱞᱟᱹᱭᱟ᱾ ᱩᱱᱤ ᱚᱠᱟᱨᱮ ᱪᱮᱫ, ᱚᱠᱚᱭ ᱥᱚᱸᱜᱮ ᱪᱮᱫ ᱵᱟᱹᱲᱤᱡ ᱟᱠᱟᱫᱟ, ᱦᱮᱡ ᱠᱟᱛᱮ ᱟᱢ ᱯᱟᱨᱜᱟᱱᱟ ᱨᱮ ᱡᱩᱫᱤ ᱢᱮᱛᱟᱭ ᱠᱟᱱᱟ, "ᱦᱟᱹᱱᱤ ᱥᱚᱸᱜᱮ ᱱᱚᱝᱠᱟᱢ ᱵᱮᱵᱚᱦᱟᱨ ᱮᱫᱟ, ᱱᱚᱝᱠᱟᱢ ᱵᱮᱵᱚᱦᱟᱨ ᱮᱫᱟ", ᱟᱫᱚ ᱩᱱᱠᱤᱱ ᱡᱮ ᱪᱮᱫ ᱠᱤᱱ ᱪᱤᱠᱟᱹ ᱠᱟᱱᱟ, ᱦᱚᱲᱟᱜ ᱠᱟᱛᱷᱟ ᱛᱮ ᱯᱟᱨᱜᱟᱱᱟ ᱵᱟᱵᱟ ᱟᱞᱚ ᱯᱮ ᱪᱟᱞᱟᱜᱼᱟ᱾ ᱥᱟᱹᱨᱤᱜᱮ ᱡᱩᱫᱤ ᱢᱤᱫ ᱯᱟᱨᱜᱟᱱᱟ ᱯᱮ ᱵᱟᱹᱲᱤᱡ ᱟᱠᱟᱱ ᱠᱷᱟᱱ, ᱥᱚᱨᱟᱥᱚᱨᱤ ᱡᱟᱦᱟᱸᱭ ᱞᱟᱹᱞᱤᱥ ᱮᱫᱟᱭ, ᱩᱱᱤ ᱥᱟᱶᱛᱮ ᱩᱱᱤ ᱯᱟᱨᱜᱟᱱᱟ ᱫᱩᱲᱩᱵ ᱠᱟᱛᱮ ᱟᱵᱚ ᱵᱚᱱ ᱵᱤᱪᱟᱹᱨᱟ᱾ ᱦᱚᱴᱟᱛ ᱠᱚᱨᱮ ᱦᱟᱹᱱᱤᱭᱟᱜ ᱯᱟᱨᱜᱟᱱᱟ ᱥᱮ ᱱᱟᱹᱭᱟᱜ ᱯᱟᱨᱜᱟᱱᱟ ᱠᱟᱛᱷᱟ ᱟᱸᱡᱚᱢ ᱠᱟᱛᱮ ᱟᱢ ᱥᱩᱨ ᱨᱤᱱᱤᱡ ᱜᱮ ᱯᱟᱨᱜᱟᱱᱟ ᱟᱞᱚᱢ ᱰᱷᱟᱠᱟ ᱥᱟᱦᱟᱭ᱾ ᱛᱟᱦᱞᱮ ᱯᱮᱭᱟ ᱦᱩᱭᱱᱟ᱾ ᱛᱟᱦᱞᱮ ᱤᱱᱟᱹ ᱠᱚ ᱟᱵᱚ ᱥᱤᱥᱴᱮᱢᱤᱠ ᱟᱵᱚ ᱠᱟᱹᱢᱤ ᱦᱩᱭᱩᱜ ᱛᱟᱵᱚᱱᱟ᱾ ᱟᱨ ᱢᱤᱫᱴᱟᱝ ᱢᱩᱪᱟᱹᱫ ᱤᱧ ᱞᱟᱹᱭᱟ, ᱠᱟᱨᱚᱱ ᱚᱠᱛᱚ ᱦᱚᱸ ᱫᱮᱨᱤᱜ ᱠᱟᱱᱟ᱾ ᱟᱵᱚ ᱵᱚᱸᱜᱟ ᱵᱟᱵᱩᱭ ᱞᱟᱹᱭᱟ ᱡᱮ ᱢᱟᱹᱡᱷᱤ ᱠᱚᱣᱟᱜ ᱱᱤᱭᱟᱹ ᱯᱟᱣᱟᱨ, ᱟᱨ ᱢᱟᱹᱡᱷᱤ ᱠᱚᱣᱟᱜ ᱡᱟᱦᱟᱸ ᱤᱧᱟᱹᱜ ᱟᱭᱰᱮᱱᱴᱤᱴᱤ ᱠᱟᱨᱰ ᱛᱮ ᱥᱳᱭ ᱢᱮᱱᱟᱜ, ᱚᱱᱟ ᱫᱚ ᱞᱟᱭᱥᱮᱱᱥ ᱤᱧ ᱮᱢ ᱠᱟᱜ ᱯᱮᱭᱟ᱾ ᱞᱟᱭᱥᱮᱱᱥ ᱤᱧ ᱮᱢ ᱠᱟᱜ ᱯᱮᱭᱟ ᱢᱟᱹᱡᱷᱤ ᱵᱟᱵᱟ ᱠᱚ᱾ ᱪᱮᱫ ᱞᱟᱭᱥᱮᱱᱥ? ᱩᱪᱤᱛ ᱠᱟᱛᱷᱟ ᱨᱮᱫᱚ ᱩᱱᱤ ᱢᱟᱹᱡᱷᱤ ᱵᱟᱵᱟ ᱦᱟᱭ ᱠᱳᱨᱴ ᱨᱮ ᱠᱮᱥ ᱫᱟᱲᱮᱭᱟᱜᱼᱟ, ᱚᱱᱟ ᱨᱮᱱᱟᱜ ᱞᱟᱭᱥᱮᱱᱥ᱾ ᱟᱨ ᱪᱮᱫ ᱞᱟᱭᱥᱮᱱᱥ? ᱩᱪᱤᱛ ᱠᱟᱛᱷᱟ ᱨᱮᱫᱚ ᱥᱩᱯᱨᱤᱢ ᱠᱳᱨᱴ ᱨᱮ ᱥᱮᱱ ᱫᱟᱲᱮᱭᱟᱜᱼᱟᱭ᱾ ᱪᱮᱫᱟᱜ? ᱚᱱᱟ ᱨᱮᱡᱤᱥᱴᱨᱮᱥᱚᱱ ᱫᱚ ᱤᱧᱟᱹᱜ ᱦᱚᱸ ᱵᱟᱝ ᱠᱟᱱᱟ, ᱟᱢᱟᱜ ᱦᱚᱸ ᱠᱟᱱᱟ᱾ ᱵᱷᱟᱨᱚᱛᱟᱜ ᱥᱚᱝᱵᱤᱫᱷᱟᱱ ᱚᱱᱩᱡᱟᱭᱤ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟᱢ ᱨᱮᱡᱤᱥᱴᱨᱮᱥᱚᱱ ᱟᱠᱟᱫᱟ᱾ ᱟᱨ ᱚᱱᱟ ᱨᱮᱡᱤᱥᱴᱨᱮᱥᱚᱱ ᱯᱟᱣᱟᱨ, ᱟᱢᱟᱜ ᱯᱟᱣᱟᱨ ᱛᱮ ᱤᱧ ᱯᱟᱣᱟᱨ ᱤᱧ ᱟᱲᱟᱜ ᱠᱮᱫᱟ᱾ ᱵᱷᱟᱨᱚᱛ ᱡᱟᱠᱟᱛ ᱢᱟᱹᱡᱷᱤ ᱵᱟᱵᱟ ᱛᱮᱦᱮᱧ ᱤᱧ ᱞᱟᱭᱥᱮᱱᱥ ᱫᱷᱟᱨᱤ ᱯᱟᱨᱜᱟᱱᱟ ᱵᱟᱵᱟ ᱠᱟᱱ ᱛᱟᱹᱧᱟ᱾ ᱡᱟᱭᱦᱳᱠ, ᱟᱫᱚ ᱚᱠᱛᱚ ᱵᱟᱹᱱᱩᱜᱼᱟ, ᱪᱟᱞᱟᱜ ᱦᱩᱭᱩᱜ ᱛᱟᱞᱮᱭᱟ᱾ ᱟᱨᱦᱚᱸ ᱡᱩᱫᱤ ᱦᱟᱯᱮᱱ ᱫᱤᱱ ᱨᱮ ᱱᱚᱝᱠᱟᱱ ᱚᱠᱛᱚᱧ ᱧᱟᱢᱟ, ᱨᱚᱲ ᱛᱟᱵᱚᱱᱟ᱾ ᱟᱫᱚ ᱢᱩᱪᱟᱹᱫ ᱨᱮ ᱱᱚᱣᱟ ᱠᱟᱛᱷᱟ ᱜᱤᱧ ᱞᱟᱹᱭᱟ, ᱡᱟᱦᱟᱸᱭ ᱠᱚ ᱢᱟᱹᱡᱷᱤ ᱯᱟᱨᱜᱟᱱᱟ ᱢᱚᱦᱚᱞ ᱪᱮᱫ ᱠᱟᱱᱟ ᱮᱵᱚᱝ ᱪᱮᱫ ᱞᱮᱠᱟ ᱠᱟᱛᱮ ᱠᱟᱹᱢᱤᱭᱮᱫᱟ, ᱪᱮᱫᱟᱜ ᱨᱮᱡᱤᱥᱴᱨᱮᱥᱚᱱ ᱮᱱᱟ, ᱪᱮᱫ ᱚᱠᱚᱭᱟᱜ ᱠᱟᱱᱟ ᱥᱚᱝᱜᱚᱴᱷᱚᱱ, ᱚᱠᱚᱭ ᱠᱚᱠᱚ ᱱᱚᱣᱟ ᱠᱚ ᱛᱟᱦᱮᱸ ᱫᱟᱲᱮᱭᱟᱜᱼᱟ, ᱚᱠᱚᱭ ᱵᱟᱠᱚ ᱛᱟᱦᱮᱸ ᱫᱟᱲᱮᱭᱟᱜᱼᱟ, ᱟᱹᱰᱤ ᱠᱤᱪᱷᱩ ᱜᱮ ᱤᱧ ᱞᱟᱹᱭᱟᱫ ᱯᱮᱭᱟ᱾ ᱩᱱᱠᱩ ᱠᱚᱠᱚ ᱦᱮᱡ ᱟᱠᱟᱱᱟ, ᱟᱹᱰᱤ ᱥᱟᱨᱦᱟᱣ, ᱟᱵᱚᱨᱮᱱ ᱠᱟᱱ ᱜᱮᱭᱟ ᱠᱚ᱾ ᱚᱱᱠᱟᱜᱮ ᱟᱹᱰᱤ ᱟᱹᱰᱤ ᱡᱟᱦᱟᱸᱭ ᱠᱚ ᱢᱮᱱᱟᱜ ᱠᱟᱜ ᱠᱚᱣᱟ, ᱡᱚᱛᱚ ᱟᱹᱫᱤᱵᱟᱹᱥᱤ ᱠᱚ ᱡᱟᱦᱟᱸᱭ ST ᱠᱟᱱᱟ ᱠᱚ, ᱩᱱᱠᱩ ᱦᱚᱸ ᱟᱵᱚ ᱧᱮᱞ ᱠᱚ ᱦᱩᱭᱩᱜ ᱛᱟᱵᱚᱱᱟ᱾ ᱮᱱᱛᱮ ᱨᱮᱦᱚᱸ ᱡᱩᱫᱤᱭᱳ ᱢᱟᱹᱡᱷᱤ ᱯᱟᱨᱜᱟᱱᱟ ᱨᱮᱱ ᱠᱩᱲᱤ ᱫᱚ ᱵᱟᱹᱱᱩᱜ ᱠᱟᱜ ᱠᱚ ᱛᱟᱵᱚᱱᱟ, ᱩᱱᱠᱩ ᱟᱠᱚ ᱞᱮᱠᱟ ᱠᱚ ᱠᱟᱹᱢᱤᱭᱮᱫᱟ, ᱮᱱᱛᱮ ᱨᱮᱦᱚᱸ ᱚᱱᱟ ᱫᱚ ᱟᱠᱚᱣᱟᱜ ᱥᱚᱝᱥᱛᱷᱟ ᱨᱮᱱᱟᱜ, ᱟᱠᱚᱣᱟᱜ ᱫᱚ ᱠᱟᱞᱪᱟᱨ ᱠᱟᱱ ᱛᱟᱠᱚᱣᱟ᱾ ᱟᱵᱚᱣᱟᱜ ᱫᱚ ᱡᱷᱚᱛᱚ ᱠᱟᱞᱪᱟᱨ ᱠᱚᱜᱮ ᱟᱯᱱᱟᱨ ᱠᱟᱛᱮ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱞᱟᱦᱟ ᱦᱩᱭᱩᱜ ᱛᱟᱵᱚᱱᱟ᱾ ᱟᱨ ᱦᱤᱡᱩᱜ ᱠᱟᱱᱟ ᱡᱟᱦᱟᱸ ᱵᱚᱨᱫᱷᱚᱢᱟᱱ ᱡᱮᱞᱟ ᱨᱮ, ᱡᱟᱦᱟᱸ ᱯᱩᱨᱵᱚ ᱵᱚᱨᱫᱷᱚᱢᱟᱱ ᱡᱮᱞᱟ ᱯᱟᱨᱜᱟᱱᱟ ᱫᱟᱭᱤᱛᱛᱚ ᱞᱮ ᱮᱢ ᱠᱟᱫᱮᱭᱟ, ᱥᱮᱱᱴᱨᱟᱞ ᱠᱚᱢᱤᱴᱤᱭᱟᱜ ᱢᱤᱫᱴᱟᱝ ᱠᱚᱱᱯᱷᱟᱨᱮᱱᱥ, ᱡᱟᱦᱟᱸ ᱫᱚ 15-16 ᱡᱩᱱ, ᱚᱸᱰᱮ ᱟᱵᱚ ᱥᱟᱱᱟᱢ ᱡᱮᱞᱟ ᱯᱟᱨᱜᱟᱱᱟ ᱵᱟᱵᱟ ᱠᱚ ᱟᱠᱚᱨᱮᱱ ᱥᱟᱯᱟᱵ ᱛᱤ ᱠᱚ ᱟᱛᱮ ᱚᱸᱰᱮ ᱪᱟᱞᱟᱜ ᱛᱟᱵᱚᱱ ᱯᱮ᱾ ᱟᱵᱚ ᱱᱟᱣᱟ ᱠᱟᱨᱛᱮ ᱢᱤᱫᱴᱟᱝ ᱟᱨᱦᱚᱸ ᱫᱤᱥᱚᱢ ᱯᱟᱨᱜᱟᱱᱟ ᱵᱚᱱ ᱵᱮᱨᱮᱫ ᱨᱩᱣᱟᱹᱲ ᱮᱭᱟ᱾ ᱵᱚᱦᱚᱜ ᱵᱟᱹᱱᱩᱜ ᱠᱟᱫᱮ ᱛᱟᱵᱚ, ᱵᱚᱦᱚᱜ ᱵᱟᱝ ᱠᱟᱛᱮ ᱜᱟᱹᱰᱤ ᱵᱟᱝ ᱪᱟᱞᱟᱜᱼᱟ᱾ ᱚᱱᱟᱛᱮ ᱵᱚᱦᱚᱜ ᱢᱤᱫᱴᱟᱝ ᱡᱟᱦᱟᱸ ᱞᱮᱠᱟ ᱜᱮᱵᱚᱱ ᱫᱚᱦᱚᱭᱮᱭᱟ ᱟᱨ ᱟᱵᱚᱣᱟᱜ ᱥᱟᱶᱛᱟ ᱨᱮᱱᱟᱜ ᱡᱟ ᱡᱟᱵᱚᱛᱤᱭᱚ ᱠᱟᱡᱽ ᱢᱮᱱᱟᱜᱼᱟ, ᱚᱱᱟ ᱦᱚᱸᱵᱚᱱ ᱠᱚᱨᱟᱣᱟ᱾ ᱡᱟᱦᱟᱸᱭ ᱢᱟᱹᱡᱷᱤ ᱵᱟᱵᱟ ᱠᱚᱫᱚ ᱠᱚ ᱴᱷᱤᱠ ᱜᱮᱠᱚ ᱠᱟᱹᱢᱤ ᱠᱟᱱ ᱛᱟᱵᱚᱱᱟ, ᱩᱱᱠᱩ ᱡᱟᱱᱟᱢ ᱠᱷᱚᱱᱟᱜ ᱜᱩᱡᱩᱜ ᱢᱩᱪᱟᱹᱫ ᱫᱷᱟᱹᱵᱤᱡ ᱴᱷᱤᱠ ᱜᱮᱠᱚ ᱠᱟᱹᱢᱤ ᱠᱟᱱ ᱛᱟᱵᱚᱱᱟ᱾ ᱥᱩᱫᱷᱩ ᱟᱵᱚ ᱯᱟᱨᱜᱟᱱᱟ ᱵᱟᱵᱟ ᱠᱚ ᱡᱟᱦᱟᱸ ᱥᱚᱨᱠᱟᱨᱟᱜ, ᱪᱮᱫ ᱠᱮᱱᱫᱨᱚ ᱥᱚᱨᱠᱟᱨ, ᱨᱟᱡᱽᱡᱚ ᱥᱚᱨᱠᱟᱨ ᱡᱟᱦᱟᱸ ᱦᱚᱠ ᱢᱮᱱᱟᱜ ᱠᱟᱫᱟ, ᱟᱹᱭᱫᱟᱹᱨᱤ ᱠᱚ ᱢᱮᱱᱟᱜ ᱠᱟᱫᱟ, ᱚᱱᱟ ᱠᱚ ᱪᱮᱫ ᱦᱩᱭᱩᱜ ᱛᱟᱵᱚᱱᱟ, ᱯᱟᱲᱦᱟᱣ ᱦᱩᱭᱩᱜ ᱛᱟᱵᱚᱱᱟ, ᱵᱩᱡᱽ ᱦᱩᱭᱩᱜ ᱛᱟᱵᱚᱱᱟ᱾ ᱡᱚᱛᱚ ᱨᱚᱠᱚᱢᱟᱜ ᱡᱟᱦᱟᱸ ᱯᱨᱚᱠᱚᱞᱯᱚ ᱠᱚ ᱢᱮᱱᱟᱜ ᱥᱚᱨᱠᱟᱨᱟᱜ, ᱩᱱᱤ ᱥᱚᱨᱠᱟᱨ ᱥᱚᱸᱜᱮ ᱜᱚᱲᱚ ᱠᱟᱛᱮ ᱚᱱᱟ ᱯᱨᱚᱠᱚᱞᱯᱚ ᱡᱟᱛᱮ ᱟᱵᱚ ᱦᱚᱲ ᱠᱚ ᱧᱟᱢᱟ, ᱱᱚᱣᱟ ᱠᱟᱛᱷᱟ ᱜᱮ ᱞᱟᱹᱭ ᱠᱟᱛᱮ ᱱᱚᱰᱮ ᱠᱷᱟᱴᱚ ᱢᱟᱪᱷᱟᱧ ᱢᱩᱪᱟᱹᱫ ᱠᱮᱫ ᱛᱟᱵᱚᱱᱟ᱾ ᱟᱨᱦᱚᱸ ᱯᱚᱨᱮ ᱵᱟᱨ ᱨᱮ ᱡᱩᱫᱤ ᱡᱟᱦᱟᱸ ᱛᱤᱥ ᱤᱧ ᱧᱟᱯᱟᱢ ᱛᱟᱵᱚᱱᱟ, ᱟᱵᱟᱨ ᱦᱤᱡᱩᱜᱼᱟ, ᱱᱚᱝᱠᱟ ᱜᱤᱧ ᱜᱟᱞᱢᱟᱨᱟᱣ ᱛᱟᱵᱚᱱᱟ᱾ ᱢᱟ ᱮᱱᱠᱷᱟᱱ ᱥᱟᱱᱟᱢ ᱠᱚ ᱡᱚᱦᱟᱨ᱾ ᱟᱹᱰᱤ ᱟᱭᱢᱟ ᱥᱟᱨᱦᱟᱣ ᱰᱚᱠᱴᱚᱨ ᱮᱢ ᱥᱚᱨᱮᱱ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱯᱟᱨᱟᱱᱤᱠ ᱵᱟᱵᱟ, ᱯᱚᱱᱚᱛ ᱯᱟᱨᱟᱱᱤᱠ ᱵᱟᱵᱟ ᱥᱟᱶᱛᱮ ᱥᱮᱱᱴᱨᱟᱞ ᱯᱨᱮᱥᱤᱰᱮᱱᱴ᱾ ᱟᱹᱰᱤ ᱫᱟᱢᱟᱱᱟᱱ ᱠᱟᱛᱷᱟ ᱠᱚᱭ ᱞᱟᱹᱭ ᱩᱪᱷᱟᱹᱱ ᱠᱮᱫᱟᱭ, ᱟᱹᱰᱤ ᱦᱩᱰᱤᱧ ᱢᱟᱪᱷᱟ ᱛᱮᱦᱚᱸ ᱡᱚᱛᱷᱟᱡᱚᱛᱷᱚ ᱵᱩᱡᱽ ᱫᱟᱲᱮ ᱦᱚᱪᱚ ᱟᱠᱟᱫ ᱵᱚᱱᱟᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱪᱮᱫ ᱠᱟᱱᱟ ᱟᱨ ᱪᱮᱫᱟᱜ, ᱟᱨ ᱚᱱᱟ ᱠᱚᱭ ᱞᱟᱹᱭ ᱠᱟᱫᱟ, ᱚᱱᱟ ᱞᱟᱹᱜᱤᱫ ᱥᱟᱨᱦᱟᱣ ᱤᱧ ᱮᱢ ᱪᱟᱞ ᱟᱫᱮᱭᱟ᱾ ᱠᱟᱨᱚᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱮ ᱨᱮᱡᱤᱥᱴᱨᱮᱥᱚᱱ ᱞᱮᱱᱟ ᱪᱮᱫᱟᱜ, ᱱᱚᱣᱟ ᱦᱚᱸ ᱨᱮᱱᱟᱜ ᱵᱷᱮᱜᱟᱨ ᱠᱟᱛᱷᱟ ᱢᱮᱱᱟᱜᱼᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱤᱛᱚᱝ ᱫᱚ ᱡᱩᱜᱽ ᱥᱟᱶᱛᱮ ᱟᱵᱚ ᱛᱟᱞ ᱢᱤᱞᱟᱹᱣ ᱠᱟᱛᱮ ᱪᱟᱞᱟᱣ ᱦᱩᱭᱩᱜ ᱛᱟᱵᱚᱱᱟ᱾ ᱢᱤᱫ ᱫᱤᱱ ᱮᱢᱚᱱ ᱫᱤᱱ ᱦᱤᱡᱩᱜ ᱠᱟᱱᱟ, ᱚᱱᱟ ᱫᱤᱱ ᱨᱮᱫᱚ ᱡᱩᱫᱤ ᱨᱮᱡᱤᱥᱴᱨᱮᱥᱚᱱ ᱵᱟᱝ ᱛᱟᱦᱮᱱᱟ, ᱚᱱᱟ ᱥᱚᱝᱜᱚᱴᱷᱚᱱ ᱫᱚ ᱚᱵᱳᱭᱫᱷᱚ ᱢᱮᱱᱛᱮ ᱵᱤᱵᱮᱪᱚᱱᱟᱜᱼᱟ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱤᱧ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾